ᱠᱚᱫᱚ ᱯᱟᱞᱮᱱ ᱵᱟᱹᱱᱩᱜ ᱠᱚᱣᱟ ᱢᱤᱫᱴᱟᱝ ᱦᱚᱸ᱾ ᱥᱟᱱᱟᱢ ᱜᱮᱵᱚ ᱵᱟᱲᱟᱭᱟ, ᱢᱤᱫᱴᱟᱝ ᱢᱟᱹᱱᱢᱤ, ᱟᱵᱚ ᱠᱷᱮᱨᱣᱟᱞ ᱥᱟᱶᱛᱟ ᱨᱤᱱᱤᱡ ᱢᱟᱹᱱᱢᱤ ᱡᱚᱠᱷᱚᱱ ᱟᱵᱚ ᱠᱚ ᱵᱟᱹᱜᱤ ᱠᱟᱛᱮ ᱵᱟᱝ ᱨᱩᱣᱟᱹᱲ ᱫᱤᱥᱚᱢ ᱛᱮ ᱪᱟᱞᱟᱜᱼᱟᱭ, ᱩᱱᱤᱭᱟᱜ ᱠᱟᱹᱢᱤ ᱦᱚᱨᱟ ᱚᱠᱟ ᱞᱮᱠᱟ ᱛᱮᱵᱚ ᱠᱟᱹᱢᱤ ᱯᱩᱨᱟᱹᱣᱟ? ᱤᱧ ᱨᱮᱱ ᱢᱟᱹᱡᱷᱤ ᱵᱟᱵᱟ ᱛᱟᱠᱚ ᱥᱮ ᱟᱵᱚᱨᱮᱱ ᱢᱟᱹᱡᱷᱤ ᱵᱟᱵᱟ ᱛᱟᱠᱚ ᱟᱛᱳ ᱚᱲᱟᱜ ᱨᱮ ᱱᱚᱣᱟ ᱠᱟᱹᱢᱤ ᱠᱚᱫᱚ ᱠᱚ ᱞᱟᱦᱟ ᱤᱫᱤᱭᱮᱫ ᱜᱮᱭᱟ᱾ ᱜᱟᱱᱚᱜ ᱠᱟᱱ ᱵᱟᱝ ᱜᱟᱱᱚᱜ ᱠᱟᱱ, ᱟᱯᱱᱟᱨ ᱞᱮᱠᱟ ᱛᱮᱫᱚ ᱜᱟᱱᱚᱜ ᱠᱟᱱ ᱞᱮᱠᱟ ᱢᱚᱱᱮ ᱠᱟᱛᱮ ᱜᱮᱵᱚ ᱞᱟᱦᱟ ᱤᱫᱤᱭᱮᱫᱟ ᱟᱨ ᱵᱚᱱ ᱥᱟᱹᱜᱩᱱ ᱯᱩᱨᱟᱹᱣᱮᱫᱟ᱾ ᱢᱮᱱᱠᱷᱟᱱ ᱛᱮᱦᱮᱧ ᱱᱚᱣᱟ ᱟᱠᱷᱲᱟ ᱠᱷᱚᱱ ᱚᱱᱟ ᱠᱚᱜᱮ ᱵᱚᱱ ᱮᱯᱮᱢ ᱪᱟᱯᱟᱞᱚᱜᱼᱟ᱾ ᱚᱠᱟ ᱴᱷᱮᱱ ᱯᱟᱪᱮᱫ ᱮᱛᱚᱢᱚᱜ ᱠᱟᱱ ᱛᱟᱵᱚ, ᱯᱟᱪᱮᱫ ᱠᱚᱭᱮᱜ ᱠᱟᱱ ᱛᱟᱵᱚ, ᱯᱟᱞᱮᱱ ᱵᱚᱱ ᱦᱤᱲᱤᱧᱮᱫ, ᱚᱱᱟ ᱠᱚᱜᱮ ᱵᱚᱱ ᱮᱯᱮᱢ ᱪᱟᱯᱟᱞᱚᱜᱼᱟ᱾ ᱤᱧᱤᱧ ᱢᱮᱱᱫᱟ, ᱢᱟᱱᱮ ᱤᱧ ᱜᱮ ᱥᱚᱨᱮᱥ ᱤᱧ ᱢᱮᱱᱟ, ᱟᱫᱚ ᱟᱯᱮ ᱪᱮᱫ ᱦᱚᱸ ᱵᱟᱯᱮ ᱵᱟᱲᱟᱭᱟ, ᱱᱚᱣᱟ ᱫᱚ ᱠᱟᱛᱷᱟ ᱯᱟᱞᱮᱱ ᱥᱟᱹᱨᱤ ᱠᱟᱛᱷᱟ ᱵᱟᱝ ᱠᱟᱱᱟ᱾ ᱤᱧ ᱛᱤᱱᱟᱹᱜ ᱜᱟᱱᱤᱧ ᱵᱟᱲᱟᱭᱟ, ᱚᱱᱟ ᱠᱷᱚᱱ ᱟᱵᱚᱨᱮᱱ ᱢᱟᱹᱡᱷᱤ ᱵᱟᱵᱟ ᱛᱟᱠᱚ ᱟᱨᱦᱚᱸ ᱟᱹᱰᱤ ᱜᱩᱱ ᱵᱮᱥᱤ ᱠᱚ ᱵᱟᱲᱟᱭ ᱛᱟᱵᱚᱱᱟ᱾ ᱚᱱᱟᱛᱮ ᱢᱟᱹᱡᱷᱤ ᱵᱟᱵᱟ ᱛᱟᱠᱚ ᱛᱤᱱᱟᱹᱜ ᱪᱮᱫ ᱠᱚ ᱵᱟᱲᱟᱭᱟ, ᱩᱱᱠᱩᱣᱟᱜ ᱚᱱᱟ ᱵᱟᱲᱟᱭ ᱤᱧ ᱦᱟᱛᱟᱣ ᱥᱟᱱᱟᱭᱤᱧ ᱠᱟᱱ ᱦᱚᱛᱮᱡ ᱛᱮᱜᱮ ᱱᱚᱰᱮᱧ ᱦᱮᱡ ᱟᱠᱟᱱᱟ᱾ ᱢᱤᱫ ᱵᱤᱫᱟᱹᱞ ᱨᱮ ᱤᱧ ᱦᱚᱸ ᱢᱟᱹᱡᱷᱤ ᱦᱩᱭᱩᱜ ᱛᱤᱧᱟ᱾ ᱯᱟᱞᱮᱱ ᱟᱛᱳ ᱚᱲᱟᱜ ᱨᱮᱠᱚ ᱢᱟᱹᱡᱷᱤ ᱠᱤᱫᱤᱧ, ᱟᱫᱚ ᱢᱟᱹᱡᱷᱤ ᱨᱮᱱᱟᱜ ᱢᱚ ᱛᱮᱫ ᱜᱮ ᱡᱩᱫᱤ ᱵᱟᱝ ᱤᱧ ᱪᱤᱱᱦᱟᱹᱣᱟ, ᱛᱟᱦᱞᱮ ᱢᱟᱹᱡᱷᱤ ᱨᱮᱱᱟᱜ ᱠᱟᱹᱢᱤ ᱦᱚᱨᱟ ᱪᱤᱠᱟᱹᱧ ᱞᱟᱦᱟᱭᱟ? ᱱᱚᱜᱼᱚ ᱱᱚᱝᱠᱟ ᱫᱮᱥ ᱫᱤᱥᱚᱢ ᱫᱟᱬᱟ ᱠᱟᱛᱮ, ᱢᱟᱹᱡᱷᱤ ᱵᱟᱵᱟ ᱛᱟᱠᱚ ᱥᱟᱶ ᱫᱩᱲᱩᱵ ᱛᱤᱸᱜᱩ ᱠᱟᱛᱮ, ᱯᱟᱨᱜᱟᱱᱟ ᱵᱟᱵᱟ ᱛᱟᱠᱚ ᱥᱟᱶ ᱫᱩᱲᱩᱵ ᱛᱤᱸᱜᱩ ᱠᱟᱛᱮ, ᱥᱟᱶᱛᱟ ᱨᱮᱱ ᱜᱟᱹᱠᱷᱩᱲᱤᱭᱟᱹ ᱠᱚ ᱥᱟᱶ ᱯᱟᱱᱛᱮ ᱠᱟᱛᱮ, ᱜᱩᱨᱩ ᱠᱚ ᱥᱟᱶ ᱫᱩᱲᱩᱵ ᱛᱤᱸᱜᱩ ᱠᱟᱛᱮ, ᱡᱟᱦᱟᱸ ᱛᱤᱱ ᱩᱰᱟᱹᱝ ᱤᱧᱤᱧ ᱵᱟᱲᱟᱭ ᱥᱟᱹᱛ ᱟᱠᱟᱫᱟ, ᱚᱱᱟᱜᱮ ᱢᱚᱴᱨᱟ ᱠᱟᱛᱮ ᱤᱧ ᱟᱹᱜᱩ ᱟᱠᱟᱫᱟ ᱟᱵᱚ ᱛᱟᱞᱟᱨᱮ, ᱟᱨ ᱚᱱᱟᱜᱮ ᱞᱟᱲᱟᱭ ᱛᱟᱵᱚ ᱞᱟᱹᱜᱤᱫ᱾ ᱚᱱᱟ ᱫᱚ ᱥᱟᱱᱟᱢ ᱠᱚᱛᱮ ᱵᱚᱱ ᱧᱮᱞ ᱥᱟᱸᱜᱮᱭᱟ, ᱛᱩᱞᱟᱹ ᱡᱚᱠᱷᱟᱭᱟᱵᱚᱱ, ᱟᱨ ᱵᱩᱜᱤᱭᱟᱜ ᱫᱚᱵᱚᱱ ᱟᱯᱱᱟᱨᱟ᱾ ᱟᱵᱚ ᱢᱤᱫ ᱦᱚᱲ ᱡᱩᱫᱤ ᱵᱚᱸᱜᱟ ᱛᱟᱞᱟ ᱞᱮᱱᱠᱷᱟᱱ ᱥᱮ ᱜᱚᱡ ᱞᱮᱱᱠᱷᱟᱱ, ᱪᱮᱫ ᱠᱟᱹᱢᱤ ᱛᱟᱵᱚ? ᱜᱟᱹᱞᱤᱢ ᱵᱟᱵᱟ ᱯᱟᱹᱭᱞᱟᱹ ᱠᱟᱹᱢᱤ ᱠᱟᱱ ᱛᱟᱭᱟ, ᱥᱮ ᱚᱱᱟ ᱚᱲᱟᱜ ᱨᱮᱱ ᱦᱚᱲᱟᱜ ᱠᱟᱹᱢᱤ ᱠᱟᱱ ᱛᱟᱠᱚᱣᱟ᱾ ᱚᱱᱟ ᱠᱚᱲᱟᱢ ᱯᱮᱨᱮᱡ ᱫᱩᱠ ᱦᱚᱵᱚᱨ ᱠᱟᱛᱮ ᱜᱮ, ᱡᱟᱦᱟᱸ ᱞᱮᱠᱟ ᱠᱟᱛᱮ ᱜᱮ ᱢᱟᱹᱡᱷᱤ ᱵᱟᱵᱟ ᱴᱷᱮᱱ ᱚᱱᱟ ᱥᱟᱸᱫᱮᱥ ᱥᱮ ᱚᱱᱟ ᱠᱷᱚᱵᱚᱨ ᱫᱚ ᱥᱮᱴᱮᱨ ᱦᱚᱴᱚ ᱠᱟᱜ ᱦᱩᱭᱩᱜᱼᱟ, ᱡᱮ ᱤᱧᱟᱹᱜ ᱚᱲᱟᱜ ᱨᱮ ᱱᱚᱝᱠᱟᱱᱟᱜ ᱫᱩᱠ ᱦᱮᱡ ᱠᱟᱱᱟ᱾ ᱟᱡ ᱵᱟᱭ ᱥᱮᱱᱚᱜ ᱠᱷᱟᱱ ᱡᱟᱦᱟᱸᱭ ᱜᱮ ᱯᱟᱥᱮ ᱨᱮ ᱢᱮᱱᱟᱭᱟ, ᱚᱱᱟ ᱠᱷᱚᱵᱚᱨ ᱢᱟᱹᱡᱷᱤ ᱵᱟᱵᱟ ᱴᱷᱮᱱ ᱤᱫᱤ ᱦᱚᱴᱚ ᱠᱟᱜ ᱦᱩᱭᱩᱜᱼᱟ᱾ ᱤᱱᱟᱹ ᱛᱟᱭᱚᱢ ᱢᱟᱹᱡᱷᱤ ᱵᱟᱵᱟ ᱪᱮᱫ ᱮ ᱪᱤᱠᱟᱹᱭᱟ? ᱟᱡ ᱨᱮᱱ ᱡᱟᱦᱟᱸᱭ ᱠᱚ ᱥᱟᱯᱟᱵ ᱛᱤᱭᱟᱹᱜ ᱠᱚ ᱢᱮᱱᱟᱜ ᱠᱚ, ᱜᱚᱰᱮᱛ ᱵᱟᱵᱟ ᱠᱚ, ᱡᱚᱜᱽ ᱢᱟᱹᱡᱷᱤ ᱵᱟᱵᱟ ᱠᱚ, ᱯᱟᱨᱟᱱᱤᱠ ᱵᱟᱵᱟ ᱠᱚ, ᱱᱟᱭᱠᱮ ᱵᱟᱵᱟ ᱠᱚ ᱢᱮᱱᱟᱜ ᱠᱚ, ᱱᱩᱠᱩ ᱴᱷᱮᱱ ᱚᱱᱟ ᱠᱟᱛᱷᱟᱭ ᱯᱟᱥᱱᱟᱣᱟᱭ᱾ ᱥᱚᱸᱜᱮ ᱥᱟᱛᱮ ᱩᱱᱠᱩ ᱠᱚ ᱜᱚᱴᱟ ᱟᱛᱳ ᱥᱮ ᱜᱚᱴᱟ ᱴᱚᱞᱟ ᱠᱚ ᱞᱟᱹᱭ ᱯᱟᱥᱱᱟᱣᱟ ᱡᱮ ᱩᱢᱩᱠ ᱚᱲᱟᱜ ᱨᱮ ᱱᱚᱝᱠᱟᱱᱟᱜ ᱫᱩᱠ ᱥᱮᱴᱮᱨ ᱟᱠᱟᱱᱟ᱾ ᱡᱚᱠᱷᱚᱱ ᱜᱮ ᱚᱱᱟ ᱫᱩᱠ ᱨᱮᱱᱟᱜ ᱠᱟᱛᱷᱟ ᱵᱚᱱ ᱟᱸᱡᱚᱢ ᱧᱟᱢᱟ, ᱟᱵᱚᱣᱟᱜ ᱫᱟᱭᱤᱛᱛᱚ ᱛᱟᱵᱚ ᱪᱮᱫ? ᱥᱚᱸᱜᱮ ᱥᱟᱛᱮ ᱩᱱᱤᱭᱟᱜ ᱫᱩᱠ ᱟᱠᱟᱱ ᱦᱩᱠ ᱟᱠᱟᱱ ᱚᱲᱟᱜ ᱨᱮ ᱟᱵᱚ ᱫᱟᱹᱲ ᱥᱮᱱᱚᱜ ᱦᱩᱭᱩᱜ ᱛᱟᱵᱚᱱᱟ᱾ ᱥᱚᱸᱜᱮ ᱛᱮ ᱥᱮᱱᱚᱜ ᱦᱩᱭᱩᱜ ᱛᱟᱵᱚᱱᱟ᱾ ᱢᱮᱱᱠᱷᱟᱱ ᱱᱮᱵᱟᱛᱟᱨ ᱫᱚ ᱧᱮᱞᱚᱜ ᱠᱟᱱᱟ, ᱥᱚᱸᱜᱮ ᱛᱮ ᱵᱟᱵᱚ ᱥᱮᱱᱚᱜ ᱠᱟᱱᱟ᱾ ᱦᱟᱯᱮ ᱚᱸᱰᱮ ᱢᱮᱨᱚᱢᱤᱧ ᱪᱟᱹᱰᱤᱭᱟᱹ ᱦᱚᱴᱚ ᱟᱠᱟᱫᱟᱭ, ᱩᱱᱤᱧ ᱩᱢᱩᱞ ᱦᱚᱴᱚ ᱠᱟᱭ ᱜᱮ᱾ ᱦᱟᱱᱟ ᱜᱮᱸᱫᱟᱜ ᱠᱚ, ᱠᱷᱟᱹᱰᱩᱣᱟᱹᱜ ᱠᱚ, ᱚᱱᱟ ᱠᱚᱧ ᱛᱟᱥᱮ ᱟᱠᱟᱫᱟ, ᱚᱱᱟ ᱠᱚᱧ ᱩᱢᱩᱞ ᱦᱚᱴᱚ ᱠᱟᱜ ᱜᱮ᱾ ᱱᱚᱜᱼᱚ ᱱᱚᱝᱠᱟ ᱛᱟᱺᱜᱤ ᱛᱟᱲᱟᱜ ᱛᱮ ᱛᱟᱨᱯᱚᱨᱮ ᱵᱚ ᱪᱟᱞᱟᱜᱼᱟ᱾ ᱱᱚᱣᱟ ᱫᱚ ᱯᱟᱞᱮᱱ ᱥᱚᱢᱟᱡᱽ ᱵᱟᱭ ᱢᱮᱱ ᱟᱠᱟᱫᱟᱭ᱾ ᱥᱚᱢᱟᱡᱽ ᱫᱚ ᱢᱮᱱ ᱟᱠᱟᱫᱟᱭ, ᱥᱚᱸᱜᱮ ᱛᱮ ᱪᱟᱞᱟᱜ ᱦᱩᱭᱩᱜ ᱛᱟᱢᱟ᱾ ᱪᱮᱫᱟᱜ ᱪᱟᱞᱟᱜ ᱦᱩᱭᱩᱜ ᱛᱟᱢᱟ? ᱠᱟᱨᱚᱱ ᱫᱚ ᱡᱟᱦᱟᱸ ᱚᱲᱟᱜ ᱨᱮ ᱫᱩᱠ ᱥᱮᱴᱮᱨ ᱟᱠᱟᱱᱟ, ᱩᱱᱤ ᱨᱟᱜ ᱛᱮ, ᱨᱚᱫᱷᱚᱱ ᱛᱮ, ᱩᱱᱤ ᱦᱚᱸ ᱯᱟᱞᱮᱱᱮ ᱵᱟᱹᱜᱤᱭᱟᱵᱚᱱᱟ, ᱱᱚᱣᱟ ᱚᱵᱚᱥᱛᱷᱟ ᱛᱤᱸᱜᱩ ᱩᱛᱟᱹᱨᱚᱜᱼᱟ᱾ ᱚᱱᱟᱛᱮ ᱠᱷᱮᱨᱣᱟᱞ ᱥᱟᱶᱛᱟ ᱨᱮᱱᱟᱜ ᱟᱹᱨᱤ ᱞᱮᱠᱟᱛᱮ ᱟᱵᱚ ᱫᱟᱹᱲ ᱪᱟᱞᱟᱣ ᱠᱟᱛᱮ ᱩᱱᱤ ᱡᱟᱦᱟᱸ ᱛᱤᱱ ᱩᱰᱟᱹᱝ ᱮ ᱫᱩᱠ ᱟᱠᱟᱱ, ᱚᱱᱟ ᱫᱩᱠ ᱟᱵᱚ ᱵᱚᱱ ᱦᱟᱹᱴᱤᱧ ᱡᱚᱝᱟᱜᱼᱟ᱾ ᱛᱟᱦᱞᱮ ᱱᱟᱥᱮᱱᱟᱜ ᱮ ᱨᱟᱣᱟᱞᱚᱜᱼᱟᱭ᱾ ᱟᱡ ᱮ ᱨᱟᱜᱟᱭ, ᱟᱵᱚ ᱵᱚ ᱨᱟᱜᱟ᱾ ᱨᱟᱜ ᱫᱷᱟᱹᱨᱛᱤ ᱯᱩᱨᱤ ᱨᱮ ᱡᱟᱦᱟᱸᱭᱟᱜ ᱜᱮ ᱡᱟᱱᱟᱢ ᱦᱩᱭᱩᱜᱼᱟ, ᱩᱱᱤᱭᱟᱜ ᱜᱮ ᱜᱩᱡᱩᱜ ᱦᱩᱭᱩᱜᱼᱟ᱾ ᱡᱟᱦᱟᱸᱭᱮ ᱦᱤᱡᱩᱜᱼᱟᱭ, ᱩᱱᱤ ᱜᱮ ᱥᱮᱱᱚᱜ ᱦᱩᱭᱩᱜᱼᱟᱭ᱾ ᱪᱤᱨᱚᱥᱛᱷᱟᱭᱤ ᱫᱚ ᱚᱠᱚᱭ ᱦᱚᱸ ᱵᱟᱧᱪᱟᱣ ᱵᱟᱵᱚ ᱛᱟᱦᱮᱱᱟ᱾ ᱱᱚᱝᱠᱟ ᱠᱟᱛᱮ ᱩᱱᱤ ᱵᱚᱱ ᱵᱩᱡᱷᱟᱹᱣᱮᱭᱟ᱾ ᱤᱱᱟᱹ ᱛᱟᱭᱚᱢ ᱟᱛᱳ ᱨᱮᱱ ᱥᱟᱸᱜᱮ ᱦᱚᱲ ᱠᱚ ᱥᱮᱴᱮᱨᱮᱱᱟ᱾ ᱟᱫᱚ ᱟᱢ ᱫᱚ ᱚᱸᱰᱮ ᱠᱷᱚᱱ ᱦᱤᱡᱩᱜ ᱢᱮ, ᱡᱟᱦᱟᱸ ᱠᱚ ᱚᱲᱟᱜ ᱨᱮ ᱡᱟᱦᱟᱸ ᱠᱚ ᱵᱟᱝ ᱮᱢ ᱥᱟᱢᱴᱟᱣ ᱟᱠᱟᱫᱟ, ᱚᱱᱟ ᱥᱟᱢᱴᱟᱣ ᱦᱚᱴᱚ ᱠᱟᱜ ᱢᱮ, ᱛᱟᱨᱯᱚᱨᱮ ᱟᱨᱦᱚᱸ ᱪᱟᱞᱟᱜ᱾ ᱱᱤᱭᱟᱹ ᱠᱟᱱᱟ ᱯᱟᱹᱭᱞᱟᱹ ᱨᱮᱱᱟᱜ ᱠᱟᱹᱢᱤ ᱦᱚᱨᱟ᱾ ᱢᱟᱹᱡᱷᱤ ᱵᱟᱵᱟ ᱠᱚᱠᱚ ᱥᱚᱦᱚᱨ ᱥᱮᱴᱮᱨᱮᱱᱟ᱾ ᱥᱚᱦᱚᱨ ᱥᱮᱴᱮᱨ ᱠᱟᱛᱮ ᱟᱵᱚ ᱢᱟᱹᱡᱷᱤ ᱨᱮᱱ ᱦᱚᱯᱚᱱ ᱠᱚ ᱡᱟᱦᱟᱸᱭ ᱠᱚ ᱢᱮᱱᱟᱜ ᱵᱚᱣᱟ, ᱟᱵᱚ ᱠᱟᱹᱢᱤ ᱠᱚ ᱟᱛᱨᱮᱭᱟᱵᱚᱣᱟ᱾ ᱟᱵᱚ ᱡᱩᱫᱤ ᱵᱟᱵᱚ ᱥᱮᱱᱚᱜᱼᱟ, ᱢᱟᱹᱡᱷᱤ ᱵᱟᱵᱟ ᱛᱟᱠᱚ ᱪᱮᱫ ᱠᱚ ᱪᱤᱠᱟᱹᱭᱟ? ᱠᱟᱹᱢᱤ ᱠᱚᱫᱚ ᱪᱮᱫ ᱠᱚ ᱟᱛᱨᱮᱭᱟᱵᱚᱱᱟ? ᱩᱱᱠᱩ ᱨᱮᱱ ᱯᱮᱲᱟ ᱯᱟᱹᱲᱦᱟᱹ ᱠᱚ ᱚᱠᱟ ᱠᱚᱨᱮ ᱢᱮᱱᱟᱜ ᱠᱚᱣᱟ, ᱫᱮᱣ ᱵᱷᱟᱜᱽᱱᱤ ᱠᱚ ᱚᱠᱟ ᱠᱚᱨᱮ ᱢᱮᱱᱟᱜ ᱠᱚᱣᱟ, ᱚᱠᱟ ᱠᱚᱨᱮ ᱱᱟᱹᱭᱦᱟᱨ ᱛᱟᱠᱚ, ᱚᱠᱟ ᱠᱚᱨᱮ ᱢᱟᱢᱚ ᱚᱲᱟᱜ ᱛᱟᱠᱚ, ᱚᱠᱟ ᱠᱚᱨᱮ ᱠᱩᱢᱟᱹ ᱚᱲᱟᱜ ᱛᱟᱠᱚ, ᱚᱠᱟ ᱠᱚᱨᱮ ᱦᱟᱛᱚᱢ ᱚᱲᱟᱜ ᱛᱟᱠᱚ, ᱚᱱᱟ ᱦᱩᱠ ᱟᱠᱟᱱ ᱫᱩᱠ ᱟᱠᱟᱱ ᱥᱟᱸᱫᱮᱥ ᱚᱸᱰᱮ ᱥᱮᱴᱮᱨ ᱦᱚᱴᱚ ᱠᱟᱜ ᱦᱩᱭᱩᱜᱼᱟ᱾ ᱢᱮᱱᱠᱷᱟᱱ ᱱᱮᱵᱟᱛᱟᱨ ᱱᱤᱱᱟᱹᱜ ᱜᱮᱵᱚᱱ ᱪᱟᱞᱟᱠ ᱟᱠᱟᱱᱟ, ᱤᱧ ᱫᱚ ᱱᱤᱛ ᱫᱚ ᱵᱟᱹᱧ ᱪᱟᱞᱟᱜᱼᱟ ᱭᱟ, ᱚᱠᱟ ᱥᱮᱫ ᱪᱚᱠᱚ ᱵᱷᱮᱡᱟᱭᱤᱧᱟ ᱭᱟ᱾ ᱵᱟᱵᱚ ᱪᱟᱞᱟᱜ ᱠᱟᱱᱟ, ᱵᱟᱵᱚᱱ ᱜᱟᱱ ᱮᱫᱟ᱾ ᱟᱢ ᱡᱩᱫᱤ ᱤᱧᱟᱹᱜ ᱨᱮ ᱵᱟᱝ ᱮᱢ ᱥᱮᱱᱚᱜᱼᱟ, ᱟᱢᱟᱜ ᱨᱮᱦᱚᱸ ᱛᱚ ᱵᱟᱝ ᱤᱧ ᱥᱮᱱᱚᱜᱼᱟ᱾ ᱛᱟᱦᱚᱞᱮ ᱟᱢ ᱦᱚᱸ ᱫᱩᱠ ᱨᱮᱜᱮᱢ ᱛᱟᱦᱮᱸᱭᱮᱱᱟ ᱟᱨ ᱤᱧ ᱦᱚᱸ ᱫᱩᱠ ᱨᱮᱜᱮᱧ ᱯᱟᱲᱟᱜ ᱟᱠᱟᱱ᱾ ᱚᱱᱟᱛᱮ ᱚᱱᱟ ᱫᱩᱠ ᱫᱚᱞᱟᱝ ᱦᱟᱹᱴᱤᱧ ᱡᱚᱝᱟᱜᱼᱟ, ᱱᱚᱣᱟ ᱠᱟᱱᱟ ᱟᱵᱚᱣᱟᱜ ᱥᱮᱨᱣᱟ᱾ ᱚᱱᱟ ᱥᱟᱶ ᱥᱟᱶᱛᱮ ᱢᱟᱹᱡᱷᱤ ᱵᱟᱵᱟ ᱛᱟᱠᱚ ᱟᱨᱦᱚᱸ ᱠᱚᱲᱟ ᱠᱚ ᱠᱟᱹᱢᱤ ᱠᱚᱠᱚ ᱟᱹᱪᱩ ᱠᱚᱣᱟ᱾ ᱪᱮᱫ ᱠᱚ ᱟᱹᱪᱩ ᱠᱚᱣᱟ? ᱩᱱᱤ ᱡᱟᱦᱟᱸᱭ ᱜᱚᱡ ᱟᱠᱟᱱ ᱫᱚᱭ, ᱩᱱᱤ ᱦᱚᱲ ᱢᱟᱲ ᱜᱷᱟᱹᱴᱤ ᱛᱮ ᱤᱫᱤᱭᱮ ᱞᱟᱹᱜᱤᱫ ᱛᱮ ᱡᱟᱦᱟᱸ ᱢᱟᱫ ᱨᱮᱱᱟᱜ ᱴᱮᱠᱪᱟᱨ ᱵᱚᱱ ᱵᱮᱱᱟᱣᱟ, ᱚᱱᱟᱭ ᱵᱮᱱᱟᱣ ᱦᱚᱪᱚ ᱠᱚᱣᱟ᱾ ᱚᱱᱟ ᱴᱮᱠᱪᱟᱨ ᱨᱮᱱᱟᱜ ᱧᱩᱛᱩᱢ ᱦᱚᱸ ᱛᱮᱦᱮᱧ ᱱᱚᱰᱮᱧ ᱞᱟᱹᱭᱟ᱾ ᱱᱚᱣᱟ ᱦᱚᱸ ᱵᱟᱵᱚᱱ ᱜᱟᱱ ᱮᱫᱟ ᱞᱟᱹᱞᱟᱹᱭ᱾ ᱪᱮᱫ ᱞᱮᱠᱟ ᱵᱟᱵᱚ ᱜᱟᱱ ᱮᱫᱟ? ᱚᱠᱚᱭ ᱫᱚᱭ ᱢᱮᱱ ᱮᱫᱟ ᱚᱱᱟ ᱫᱚ ᱡᱷᱟᱵᱟ ᱠᱟᱱᱟ, ᱚᱠᱚᱭ ᱫᱚᱭ ᱢᱮᱱᱫᱟ ᱚᱱᱟ ᱫᱚ ᱥᱟᱨᱟ ᱠᱟᱱᱟ᱾ ᱟᱫᱚ ᱥᱟᱨᱟ ᱠᱟᱱᱟ ᱥᱮ ᱡᱷᱟᱵᱟ ᱠᱟᱱᱟ ᱥᱮ ᱵᱟᱱᱟᱨ ᱜᱮ ᱠᱟᱱᱟ? ᱥᱟᱯᱷᱟ ᱦᱩᱭᱩᱜ ᱛᱟᱵᱚᱣᱟ᱾ ᱚᱱᱟ ᱫᱚ ᱡᱷᱟᱵᱟ ᱦᱚᱸ ᱵᱟᱝ ᱠᱟᱱᱟ, ᱥᱟᱨᱟ ᱦᱚᱸ ᱵᱟᱝ ᱠᱟᱱᱟ᱾ ᱚᱱᱟ ᱨᱮᱱᱟᱜ ᱧᱩᱛᱩᱢ ᱫᱚ ᱢᱟᱹᱲᱤ ᱢᱟᱲᱚᱢ ᱵᱚᱱ ᱢᱮᱱᱟ᱾ ᱜᱚᱡ ᱢᱟᱹᱲᱤ ᱡᱟᱦᱟᱸ ᱛᱮᱵᱚ ᱤᱫᱤᱭᱮ ᱠᱟᱱᱟ, ᱚᱱᱟ ᱫᱚ ᱢᱟᱹᱲᱤ ᱢᱟᱲᱚᱢ ᱵᱚᱱ ᱢᱮᱱᱟ᱾ ᱚᱠᱟ ᱨᱮᱵᱚ ᱤᱫᱤᱭᱮ ᱞᱟᱹᱜᱤᱫ? ᱚᱠᱚᱭ ᱫᱚᱭ ᱢᱮᱱᱫᱟᱭ ᱥᱚᱥᱟᱱ ᱨᱮᱵᱚᱱ ᱤᱫᱤᱭᱮᱭᱟ, ᱚᱠᱚᱭ ᱫᱚᱭ ᱢᱮᱱᱫᱟᱭ ᱵᱷᱟᱜᱟᱲ ᱨᱮᱵᱚᱱ ᱤᱫᱤᱭᱮᱭᱟ᱾ ᱱᱚᱝᱠᱟᱱᱟᱜ ᱠᱟᱛᱷᱟ ᱠᱚ ᱨᱟᱠᱟᱵ ᱦᱤᱡᱩᱜ ᱠᱟᱱᱟ᱾ ᱢᱮᱱᱠᱷᱟᱱ ᱟᱵᱚ ᱫᱚ ᱵᱷᱟᱜᱟᱲ ᱨᱮᱫᱚ ᱵᱟᱵᱚ ᱤᱫᱤ ᱠᱚᱣᱟ ᱢᱟᱹᱱᱢᱤ ᱫᱚ᱾ ᱵᱷᱟᱜᱟᱲ ᱨᱮᱫᱚ ᱠᱚ ᱤᱫᱤ ᱠᱚᱣᱟ ᱚᱠᱚᱭ? ᱥᱮᱛᱟ, ᱯᱩᱥᱤ, ᱢᱤᱦᱩ, ᱢᱮᱨᱚᱢ, ᱰᱟᱝᱨᱟ ᱡᱟᱦᱟᱸᱭ ᱠᱚᱠᱚ ᱜᱚᱡ ᱞᱮᱱᱠᱷᱟᱱ ᱩᱱᱠᱩ ᱫᱚ ᱵᱷᱟᱜᱟᱲ ᱨᱮ ᱤᱫᱤ ᱠᱚ ᱦᱩᱭᱩᱜᱼᱟ᱾ ᱪᱮᱞᱮ, ᱴᱷᱤᱠᱤᱧ ᱢᱮᱱᱫᱟ ᱥᱮ ᱚᱠᱟ ᱞᱮᱠᱟᱜ ᱠᱟᱱ ᱛᱤᱧᱟᱹ? ᱟᱨ ᱥᱚᱥᱟᱱ ᱨᱮᱦᱚᱸ ᱵᱟᱵᱚ ᱤᱫᱤ ᱠᱚᱣᱟ, ᱠᱚᱵᱚᱨ ᱥᱛᱷᱟᱱ ᱨᱮᱦᱚᱸ ᱵᱟᱵᱚ ᱤᱫᱤ ᱠᱚᱣᱟ᱾ ᱥᱚᱥᱟᱱ ᱨᱮᱫᱚ ᱠᱚ ᱤᱫᱤ ᱠᱚᱣᱟ ᱦᱤᱱᱫᱩ ᱥᱳᱥᱟᱭᱴᱤ ᱨᱮᱱ ᱠᱚ, ᱠᱚᱵᱚᱨ ᱥᱛᱷᱟᱱ ᱨᱮᱫᱚ ᱠᱚ ᱤᱫᱤ ᱠᱚᱣᱟ ᱢᱩᱥᱞᱟᱹ ᱥᱳᱥᱟᱭᱴᱤ ᱨᱮᱱ ᱠᱚ᱾ ᱛᱟᱦᱞᱮ ᱟᱵᱚᱱᱟᱜ ᱫᱚ ᱚᱠᱟ ᱠᱟᱱᱟ? ᱱᱚᱜᱼᱚᱭ ᱵᱩᱡᱽ ᱨᱮ ᱟᱵᱚ ᱵᱚᱱ ᱦᱮᱨ ᱯᱷᱮᱨᱚᱜ ᱠᱟᱱᱟ᱾ ᱟᱨ ᱦᱮᱨ ᱯᱷᱮᱨᱚᱜ ᱠᱟᱱ ᱦᱚᱛᱮᱡ ᱛᱮ ᱵᱟᱹᱭ ᱵᱟᱹᱭ ᱛᱮ ᱟᱵᱚ ᱠᱚ ᱠᱚᱱᱵᱷᱟᱨᱴ ᱮᱫ ᱵᱚᱣᱟ᱾ ᱚᱠᱚᱭ ᱴᱷᱮᱱ ᱫᱚ ᱦᱤᱱᱫᱩ ᱮᱞᱟᱝ ᱵᱚᱞᱚᱭᱮᱱᱟ, ᱚᱠᱚᱭ ᱴᱷᱮᱱ ᱫᱚ ᱢᱩᱥᱞᱟᱹ ᱮᱞᱟᱝ ᱵᱚᱞᱚᱭᱮᱱᱟ, ᱟᱨ ᱚᱠᱚᱭ ᱴᱷᱮᱱ ᱫᱚ ᱤᱥᱟᱹᱭ ᱥᱮ ᱠᱷᱨᱤᱥᱴᱟᱱ ᱮᱞᱟᱝ ᱵᱚᱞᱚᱭᱮᱱᱟ᱾ ᱠᱟᱹᱢᱤ ᱦᱚᱨᱟ ᱡᱚᱠᱷᱚᱱ ᱜᱮ ᱮᱛᱚᱢ ᱠᱚᱭᱮᱜᱼᱟ, ᱩᱱ ᱠᱷᱟᱱ ᱜᱮ ᱟᱢ ᱫᱚ ᱦᱟᱱᱛᱮ ᱱᱟᱛᱮ ᱟᱢ, ᱰᱟᱢᱟᱰᱳᱞᱚᱜ ᱟᱢ, ᱚᱸᱰᱮ ᱧᱩ ᱵᱷᱩᱛᱲᱟᱹᱝ ᱟᱠᱟᱱ ᱠᱚᱲᱟ ᱠᱩᱲᱤ ᱞᱮᱠᱟ ᱵᱟᱢ ᱜᱟᱱ ᱫᱟᱲᱮᱭᱟᱜᱼᱟ᱾ ᱡᱮᱢᱚᱱ ᱦᱟᱺᱰᱤ ᱯᱟᱹᱣᱨᱟᱹᱢ ᱧᱩ ᱞᱮᱠᱷᱟᱱ ᱪᱤᱠᱟᱹᱭᱟᱢ? ᱛᱟᱲᱟᱢ ᱵᱟᱢ ᱜᱟᱱ ᱫᱟᱲᱮᱭᱟᱜᱼᱟ, ᱞᱟᱯᱟ ᱞᱚᱯᱚᱜᱼᱟ᱾ ᱱᱚᱣᱟ ᱦᱚᱸ ᱟᱢᱟᱜ ᱡᱚᱠᱷᱚᱱ ᱵᱟᱢ ᱜᱟᱱᱟ, ᱵᱟᱢ ᱵᱩᱡᱽ ᱫᱟᱲᱮᱭᱟᱜᱼᱟ, ᱦᱟᱹᱱᱤ ᱱᱩᱭᱟᱜ ᱮᱢ ᱪᱮᱯᱮᱡ ᱡᱚᱝᱟ, ᱟᱫᱚ ᱟᱢ ᱦᱚᱸᱢ ᱞᱟᱯᱟ ᱞᱚᱯᱚᱜ᱾ ᱚᱱᱟ ᱚᱵᱚᱥᱛᱷᱟ ᱨᱮ ᱟᱵᱚ ᱢᱮᱱᱟᱜ᱾ ᱛᱟᱦᱞᱮ ᱪᱮᱫ ᱵᱚᱱ ᱢᱮᱱᱟ? ᱢᱟᱹᱲᱤ ᱢᱟᱲᱚᱢ ᱫᱚᱠᱚ ᱤᱫᱤᱭᱮᱭᱟ, ᱚᱠᱟ ᱨᱮᱠᱚ ᱤᱫᱤᱭᱮᱭᱟ? ᱜᱚᱡ ᱢᱟᱹᱲᱤ ᱫᱚ ᱚᱠᱟ ᱨᱮᱠᱚ ᱤᱫᱤᱭᱟ? ᱢᱟᱲ ᱜᱷᱟᱹᱴᱤ ᱨᱮᱠᱚ ᱤᱫᱤᱭᱮᱭᱟ᱾ ᱟᱵᱚ ᱫᱚᱵᱚᱱ ᱢᱮᱱᱟ ᱢᱟᱲ ᱜᱷᱟᱹᱴᱤ᱾ ᱚᱱᱟᱛᱮ ᱟᱵᱚ ᱞᱮᱠᱟᱛᱮ ᱱᱤᱛ ᱦᱚᱸ ᱥᱚᱨᱠᱟᱨ ᱵᱟᱦᱟᱫᱩᱨ ᱨᱮᱠᱚᱨᱰ ᱵᱷᱩᱠᱛᱚ ᱵᱟᱹᱱᱩᱜ ᱛᱟᱵᱚᱱᱟ ᱟᱵᱚ ᱞᱮᱠᱟᱛᱮ ᱢᱟᱲ ᱜᱷᱟᱹᱴᱤ᱾ ᱪᱮᱫ ᱢᱮᱱᱟᱜᱼᱟ? ᱥᱚᱥᱟᱱ᱾ ᱪᱮᱫ ᱢᱮᱱᱟᱜᱼᱟ? ᱠᱚᱵᱚᱨ ᱥᱛᱷᱟᱱ᱾ ᱟᱵᱚ ᱡᱩᱫᱤ ᱥᱚᱥᱟᱱ ᱵᱚᱱ ᱪᱟᱞᱟᱜᱼᱟ, ᱡᱩᱫᱤ ᱠᱚ ᱞᱟᱜᱟ ᱵᱚᱱᱟ, ᱪᱮᱫ ᱮᱢ ᱢᱮᱱᱟ? ᱟᱞᱮᱭᱟᱜ ᱠᱟᱱᱟᱢ ᱞᱟᱹᱭᱟ? ᱵᱟᱢ ᱢᱮᱱ ᱫᱟᱲᱮᱭᱟᱜᱼᱟ᱾ ᱞᱟᱹᱭᱟ, ᱱᱚᱣᱟ ᱛᱚ ᱦᱤᱱᱫᱩ ᱠᱚᱣᱟᱜ ᱠᱟᱱᱟ, ᱥᱚᱨᱵᱚᱥᱟᱫᱷᱟᱨᱚᱱ ᱵᱮᱵᱚᱦᱟᱨ ᱡᱳᱜᱽᱜᱚ᱾ ᱢᱮᱱᱠᱷᱟᱱ ᱫᱳᱥᱮ ᱢᱩᱥᱞᱟᱹ ᱴᱷᱮᱱ ᱪᱟᱞᱟᱜ ᱢᱮ, ᱮᱠᱫᱚᱢ ᱢᱮᱱᱥᱮᱱ ᱠᱚᱨᱟ ᱢᱮᱱᱟᱜᱼᱟ, ᱱᱚᱣᱟ ᱫᱚ ᱠᱚᱵᱚᱨ ᱥᱛᱷᱟᱱ ᱠᱟᱱᱟ, ᱢᱩᱥᱞᱤᱢ ᱥᱚᱢᱯᱨᱚᱫᱟᱭᱮᱨ ᱵᱮᱵᱚᱦᱟᱨ ᱡᱳᱜᱽᱜᱚ, ᱮᱠᱫᱚᱢ ᱠᱚ ᱞᱟᱹᱭ ᱩᱛᱟᱹᱨ ᱟᱠᱟᱫᱟ᱾ ᱱᱚᱰᱮ ᱟᱵᱚᱭᱤᱡ RI ᱥᱟᱦᱮᱵ ᱢᱮᱱᱟᱭ ᱛᱟᱵᱚᱭ, ᱦᱚᱞᱟᱱᱤᱡ ᱜᱟᱞᱚᱪᱤᱭᱟᱹ ᱛᱟᱦᱮᱸ ᱠᱟᱱᱟᱭ ᱨᱤᱥᱤᱠᱮᱥ ᱢᱩᱨᱢᱩ, ᱚᱛ ᱦᱟᱥᱟ ᱨᱤᱱᱤᱡ ᱮᱠᱥᱯᱟᱨᱴ ᱠᱟᱱ ᱛᱟᱵᱚᱣᱟᱭ᱾ ᱟᱹᱞᱤᱧ ᱞᱤᱧ ᱜᱟᱞᱢᱟᱨᱟᱣ ᱡᱚᱝ ᱠᱟᱱ ᱛᱟᱦᱮᱸᱫ, ᱫᱟ ᱜᱚᱢᱠᱮ, ᱟᱢᱮᱢ ᱦᱮᱡ ᱟᱠᱟᱱᱟ, ᱚᱛ ᱦᱟᱥᱟ ᱪᱮᱛᱟᱱ ᱨᱮ ᱡᱩᱫᱤᱢ ᱨᱚᱲ ᱠᱮᱛᱟᱞᱟᱝᱟ, ᱤᱧ ᱫᱚ ᱫᱚᱢᱮ ᱨᱟᱹᱥᱠᱟᱹ ᱠᱚᱜᱼᱟᱹᱧ᱾ ᱪᱮᱫᱟᱜ ᱥᱮ ᱟᱹᱰᱤᱜᱟᱱ ᱥᱟᱱᱛᱟᱲ ᱦᱚᱯᱚᱱ ᱚᱛ ᱦᱟᱥᱟ ᱤᱫᱤ ᱠᱟᱛᱮ ᱚᱜᱽᱜᱚ ᱜᱮᱭᱟ ᱵᱚᱱ, ᱵᱟᱵᱚᱱ ᱵᱩᱡᱷᱟᱹᱣᱟ, ᱥᱮ ᱵᱟᱝ? ᱚᱱᱟᱛᱮ ᱯᱚᱨᱚᱢᱯᱚᱨᱟ ᱢᱮᱱᱟᱜ ᱵᱚᱱᱟ, ᱟᱵᱚᱣᱟᱜ ᱧᱩᱛᱩᱢ ᱛᱮ ᱨᱮᱠᱚᱨᱰ ᱵᱟᱹᱱᱩᱜᱼᱟ᱾ ᱟᱹᱛ ᱨᱮᱱ ᱢᱟᱱᱣᱟ ᱠᱟᱱᱟ ᱵᱚᱱ, ᱟᱵᱚᱣᱟᱜ ᱧᱩᱛᱩᱢ ᱛᱮ ᱢᱟᱲ ᱜᱷᱟᱹᱴᱤ ᱨᱮᱠᱚᱨᱰ ᱵᱟᱹᱱᱩᱜᱼᱟ᱾ ᱚᱠᱟ ᱨᱤᱱᱤᱡ ᱥᱮᱛᱟ ᱯᱩᱥᱤ ᱚᱠᱟᱨᱮ ᱜᱤᱰᱤᱭᱟᱭ, ᱥᱚᱨᱠᱟᱨᱮ ᱩᱭᱦᱟᱹᱨ ᱠᱮᱫᱟᱭ, ᱪᱮᱫ ᱵᱷᱟᱜᱟᱲ ᱧᱩᱛᱩᱢ ᱛᱮ ᱨᱮᱠᱚᱨᱰ ᱵᱷᱩᱠᱛᱚ ᱢᱮᱱᱟᱜᱼᱟ, ᱮᱠᱫᱚᱢ ᱟᱠᱚᱣᱟᱜ ᱡᱟᱵᱫᱟ ᱵᱳᱭ ᱨᱮ᱾ ᱟᱸᱡᱚᱢᱮᱫ ᱛᱤᱧᱟ, ᱤᱧ ᱡᱟᱦᱟᱸ ᱠᱟᱛᱷᱟᱧ ᱢᱮᱱ ᱠᱟᱱᱟ᱾ ᱛᱟᱦᱞᱮ ᱩᱱᱤᱭᱟᱜ ᱫᱚ ᱨᱮᱠᱚᱨᱰ ᱢᱮᱱᱟᱜ ᱛᱟᱭᱟ᱾ ᱟᱨ ᱦᱤᱱᱫᱩ ᱦᱚᱞᱟ ᱢᱟᱫᱷᱮᱨ ᱠᱚ ᱦᱮᱡ ᱮᱱᱟ ᱱᱚᱣᱟ ᱵᱷᱟᱨᱚᱛ ᱫᱤᱥᱚᱢ ᱨᱮ, ᱨᱟᱡᱚᱛᱛᱚ ᱠᱚ ᱠᱟᱭᱮᱢ ᱮᱫᱟ, ᱜᱚᱴᱟ ᱵᱷᱟᱨᱚᱛ ᱠᱚ ᱪᱟᱞᱟᱣ ᱮᱫᱟ, ᱩᱱᱠᱩᱣᱟᱜ ᱢᱮᱱᱟᱜ ᱛᱟᱠᱚᱣᱟ ᱥᱚᱥᱟᱱ᱾ ᱢᱩᱥᱞᱟᱹ ᱠᱚᱠᱚ ᱦᱮᱡ ᱮᱱᱟ ᱦᱟᱱᱟ ᱯᱟᱨᱚᱢ ᱠᱷᱚᱱ ᱱᱚᱣᱟ ᱯᱟᱨᱚᱢ ᱞᱟᱜᱟ ᱴᱟᱺᱰᱤ ᱠᱟᱛᱮ ᱩᱱᱠᱩᱣᱟᱜ ᱠᱚᱵᱚᱨᱥᱛᱷᱟᱱ ᱦᱩᱭᱱᱟ᱾ ᱢᱤᱦᱩ ᱢᱮᱨᱚᱢ ᱚᱠᱟ ᱨᱮᱠᱚ ᱟᱹᱛᱤᱧᱚᱜᱼᱟ ᱵᱟᱠᱚ ᱟᱹᱛᱤᱧᱚᱜᱼᱟ, ᱚᱱᱟ ᱞᱟᱹᱜᱤᱫ ᱛᱮ ᱜᱳᱪᱚᱨ ᱢᱮᱱᱛᱮ ᱨᱮᱠᱚᱨᱰ ᱢᱮᱱᱟᱜᱼᱟ᱾ ᱟᱨ ᱤᱧ ᱨᱮᱱ ᱥᱟᱱᱛᱟᱲ ᱦᱚᱯᱚᱱ ᱟᱹᱫᱤᱢ ᱢᱟᱱᱣᱟ ᱠᱟᱱᱟ ᱠᱚ, ᱱᱚᱣᱟ ᱵᱷᱟᱨᱚᱛ ᱫᱤᱥᱚᱢ ᱨᱮ ᱯᱟᱹᱭᱞᱟᱹ ᱩᱛᱟᱹᱨ ᱢᱟᱱᱣᱟ ᱠᱟᱱ ᱛᱤᱧᱟ ᱠᱚ, ᱱᱩᱠᱩᱣᱟᱜ ᱫᱚ ᱵᱟᱹᱱᱩᱜ ᱛᱟᱠᱚᱣᱟ᱾ ᱚᱠᱚᱭ ᱦᱚᱸ ᱵᱟᱠᱚ ᱞᱟᱹᱭᱮᱫ ᱛᱟᱵᱚᱱᱟ ᱟᱵᱚᱨᱮᱱ᱾ ᱚᱱᱟᱛᱮ ᱟᱵᱚ ᱵᱩᱡᱽ ᱦᱩᱭᱩᱜ ᱛᱟᱵᱚᱱᱟ, ᱟᱵᱚ ᱟᱹᱠᱤᱞᱚᱜ ᱦᱩᱭᱩᱜ ᱛᱟᱵᱚᱱᱟ, ᱢᱤᱫ ᱥᱟᱶᱛᱮ ᱜᱟᱨᱡᱟᱣ ᱦᱩᱭᱩᱜ ᱛᱟᱵᱚᱣᱟ᱾ ᱟᱞᱮᱭᱟᱜ ᱪᱮᱫᱟᱜ ᱵᱟᱹᱱᱩᱜ ᱛᱟᱞᱮ? ᱟᱵᱚ ᱜᱮ ᱡᱩᱫᱤ ᱵᱟᱵᱚ ᱵᱩᱡᱷᱟᱹᱣᱟ, ᱪᱤᱠᱟᱹ ᱛᱮᱵᱚ ᱨᱚᱲᱟ? ᱟᱨ ᱵᱟᱝ ᱨᱚᱲ ᱞᱮᱠᱷᱟᱱ ᱵᱟᱢ ᱧᱟᱢᱟ᱾ ᱜᱤᱫᱽᱨᱟᱹ ᱵᱟᱭ ᱨᱟᱜ ᱞᱮᱠᱷᱟᱱ ᱟᱡ ᱟᱭᱳ ᱥᱮ ᱟᱡ ᱜᱚᱜᱚ ᱵᱟᱭ ᱫᱟᱢᱟᱭᱟ᱾ ᱤᱧ ᱫᱚ ᱢᱚᱡᱽ ᱜᱮ ᱢᱮᱱᱟᱭᱟ, ᱫᱮᱱ ᱫᱚᱢᱮ ᱠᱟᱹᱢᱤ ᱡᱚᱝ ᱢᱮ᱾ ᱪᱮᱞᱮ ᱜᱚ, ᱚᱱᱠᱟ ᱜᱮᱛᱚ, ᱨᱟᱜ ᱞᱮᱠᱷᱟᱱ ᱦᱟᱨᱮ ᱯᱟᱨᱮᱢ ᱮᱢ ᱦᱚᱵᱚᱨ᱾ ᱚᱱᱠᱟ ᱟᱵᱚ ᱨᱟᱜ ᱵᱟᱵᱚ ᱜᱟᱱᱮᱫ ᱯᱟᱞᱮ᱾ ᱛᱟᱦᱚᱞᱮ ᱟᱵᱚ ᱫᱚᱵᱚᱱ ᱤᱫᱤᱭᱟ ᱚᱱᱟ ᱢᱟᱹᱲᱤ ᱢᱟᱲᱚᱢ ᱛᱮ ᱢᱟᱲᱜᱷᱟᱹᱴᱤ ᱛᱮ᱾ ᱤᱫᱤ ᱢᱟᱲᱟᱝ ᱨᱮ ᱠᱟᱹᱢᱤ ᱢᱮᱱᱟᱜ ᱛᱟᱵᱚᱱᱟ, ᱯᱩᱧ ᱠᱚ ᱤᱫᱤ ᱟᱨ ᱤᱫᱤ ᱞᱟᱹᱭ ᱞᱮᱠᱷᱟᱱ ᱫᱚ ᱵᱟᱝ ᱜᱟᱱᱚᱜᱼᱟ᱾ ᱪᱮᱞᱮ, ᱠᱟᱹᱢᱤ ᱜᱮᱭᱟᱵᱚᱱ ᱛᱚ ᱵᱟᱝ? ᱤᱫᱤ ᱢᱟᱲᱟᱝ ᱪᱮᱫ ᱠᱚᱵᱚ ᱠᱟᱹᱢᱤᱭᱟ? ᱱᱚᱜᱼᱚᱭ ᱩᱱᱤ ᱥᱩᱱᱩᱢ ᱥᱟᱥᱟᱝ ᱚᱡᱚᱜ ᱟᱭ ᱦᱩᱭᱩᱜᱼᱟ᱾ ᱱᱚᱜᱼᱚ ᱱᱚᱣᱟ ᱥᱩᱱᱩᱢ ᱥᱟᱥᱟᱝ ᱚᱡᱚᱜ ᱢᱟᱲᱟᱝ ᱨᱮᱦᱚᱸ ᱠᱤᱪᱷᱩ ᱠᱟᱹᱢᱤ ᱢᱮᱱᱟᱜᱼᱟ᱾ ᱚᱠᱟ ᱡᱟᱭᱜᱟ ᱠᱚᱨᱮ ᱫᱚ ᱩᱱᱤ ᱫᱚᱠᱚ ᱛᱩᱯᱩᱭᱮ ᱠᱟᱱᱛᱮ, ᱥᱮᱱᱴ ᱯᱷᱮᱱᱴ ᱠᱚ ᱚᱡᱚᱜ ᱟᱭ ᱠᱟᱱᱛᱮ ᱥᱩᱱᱩᱢ ᱥᱟᱥᱟᱝ ᱠᱚ ᱚᱡᱚᱜ ᱟᱫᱮᱭᱟ᱾ ᱤᱱᱟᱹ ᱛᱟᱭᱚᱢ ᱫᱚ ᱟᱵᱟᱨ ᱚᱠᱟ ᱠᱚᱨᱮ ᱠᱚ ᱧᱮᱞ ᱧᱟᱢᱚᱜ ᱠᱟᱱᱟ, ᱩᱱᱠᱩ ᱫᱚ ᱵᱟᱠᱚ ᱛᱩᱯᱩᱭᱮ ᱠᱟᱱᱟ, ᱰᱟᱭᱨᱮᱠᱴ ᱥᱩᱱᱩᱢ ᱥᱟᱥᱟᱝ᱾ ᱛᱟᱦᱚᱞᱮ ᱡᱟᱦᱟᱸᱭ ᱛᱩᱯᱩ ᱠᱟᱛᱮ ᱠᱚ ᱚᱡᱚᱜ ᱠᱮᱫᱮᱭᱟ, ᱩᱱᱠᱩ ᱦᱚᱸ ᱥᱟᱱᱛᱟᱲ ᱜᱮ ᱠᱟᱱᱟ ᱠᱚ᱾ ᱡᱟᱦᱟᱸᱭ ᱰᱟᱭᱨᱮᱠᱴ ᱥᱩᱱᱩᱢ ᱥᱟᱥᱟᱝ ᱠᱚ ᱚᱡᱚᱜ ᱟᱫᱮᱭᱟ, ᱩᱱᱠᱩ ᱦᱚᱸ ᱥᱟᱱᱛᱟᱲ ᱜᱮ ᱠᱟᱱᱟ ᱠᱚ᱾ ᱛᱟᱦᱚᱞᱮ ᱚᱠᱟ ᱴᱷᱮᱱ ᱵᱟᱝ ᱜᱟᱱᱚᱜ ᱠᱟᱱ ᱛᱟᱵᱚᱱᱟ? ᱵᱟ, ᱢᱤᱫᱴᱟᱝ ᱠᱟᱹᱢᱤ ᱜᱮ ᱪᱮᱫᱟᱜ ᱵᱟᱨ ᱨᱚᱠᱚᱢᱮᱱ ᱛᱟᱵᱚᱱᱟ? 9 ᱟᱨ 6 15 ᱦᱩᱭ ᱨᱮᱱᱟᱜ ᱠᱟᱛᱷᱟ, ᱠᱤᱪᱷᱩ ᱫᱚᱠᱚ ᱢᱮᱱᱫᱟ 14 ᱟᱨ ᱠᱤᱪᱷᱩ ᱫᱚᱠᱚ ᱢᱮᱱᱫᱟ 15 ᱴᱟ᱾ ᱪᱮᱞᱮ? ᱛᱚ ᱱᱚᱜᱼᱚ ᱱᱚᱣᱟ ᱦᱚᱸ ᱵᱟᱲᱟᱭ ᱡᱚᱝ ᱦᱩᱭᱩᱜᱼᱟ᱾ ᱱᱚᱣᱟ ᱫᱚ ᱛᱳᱯᱳ ᱡᱤᱱᱤᱥ ᱫᱚ ᱦᱮᱡ ᱟᱠᱟᱱᱟ ᱢᱩᱥᱞᱟᱹ ᱴᱷᱮᱱ ᱠᱷᱚᱱ᱾ ᱢᱩᱥᱞᱟᱹ ᱡᱟᱹᱛᱤ ᱫᱚ ᱛᱳᱯᱳ ᱢᱮᱱᱟᱜ ᱛᱟᱠᱚᱣᱟ᱾ ᱟᱫᱚ ᱢᱚᱱᱮ ᱦᱚᱭ ᱟᱫᱟᱨᱥ ᱠᱳᱱᱳ ᱡᱟᱹᱛᱤᱭᱟᱜ ᱫᱚ ᱛᱳᱯᱳ ᱵᱟᱹᱱᱩᱜᱼᱟ, ᱟᱵᱚᱣᱟᱜ ᱦᱚᱸ ᱛᱳᱯᱳ ᱫᱚ ᱵᱟᱹᱱᱩᱜᱼᱟ᱾ ᱥᱩᱱᱩᱢ ᱥᱟᱥᱟᱝ ᱵᱚᱱ ᱚᱡᱚᱜ ᱟᱭᱟ᱾ ᱥᱩᱱᱩᱢ ᱥᱟᱥᱟᱝ ᱡᱩᱫᱤ ᱵᱚᱱ ᱚᱡᱚᱜ ᱟᱭᱟ, ᱱᱚᱰᱮ ᱟᱵᱚ ᱴᱷᱮᱱ ᱠᱩᱠᱞᱤ ᱛᱟᱦᱮᱸ ᱜᱚᱫᱚᱜᱼᱟ, ᱤᱧᱤᱡ ᱫᱚ ᱵᱟ ᱦᱚᱧᱦᱟᱨᱤᱧᱮ ᱜᱚᱡ ᱟᱠᱟᱱ ᱛᱤᱧᱟᱭ, ᱛᱟᱦᱚᱞᱮ ᱥᱩᱱᱩᱢ ᱥᱟᱥᱟᱝ ᱤᱧ ᱚᱡᱚᱜ ᱫᱟᱲᱮᱣᱟᱭᱟ ᱥᱮ ᱵᱟᱝ? ᱤᱧᱤᱡ ᱫᱚ ᱟᱡᱽᱱᱟᱨᱤᱧᱮ ᱜᱚᱡ ᱟᱠᱟᱱᱟ, ᱤᱧ ᱥᱩᱱᱩᱢ ᱥᱟᱥᱟᱝ ᱤᱧ ᱚᱡᱚᱜ ᱫᱟᱲᱮᱣᱟᱭᱟ ᱥᱮ ᱵᱟᱝ? ᱡᱤᱣᱮᱫ ᱛᱟᱦᱮᱱ ᱛᱮᱢᱟ ᱵᱟᱹᱞᱤᱧ ᱡᱚᱴᱮᱫᱚᱜ ᱠᱟᱱ ᱛᱟᱦᱮᱸᱫ᱾ ᱪᱮᱞᱮ ᱚᱱᱠᱟ ᱜᱮᱛᱚ? ᱤᱧᱤᱡ ᱫᱚ ᱢᱟᱢᱚ ᱦᱚᱧᱦᱟᱨᱤᱧᱮ ᱦᱩᱭᱩᱜᱼᱟ, ᱤᱧ ᱫᱩᱧ ᱚᱡᱚᱜ ᱫᱟᱲᱮᱣᱟᱭᱟ ᱥᱮ ᱵᱟᱝ? ᱱᱤᱱᱟᱹᱜ ᱜᱟᱱ ᱚᱱᱮ ᱩᱱ ᱥᱚᱢᱚᱭ ᱤᱥᱯᱟᱛ ᱠᱚᱠᱚ ᱚᱰᱚᱠᱚᱜ ᱛᱟᱵᱚᱣᱟ, ᱚᱠᱚᱭᱟᱜ ᱠᱟᱛᱷᱟ ᱚᱠᱚᱭ ᱟᱸᱡᱚᱢᱟ? ᱡᱚᱛᱚ ᱦᱚᱲ ᱜᱮᱵᱚᱱ ᱵᱟᱲᱟᱭᱟ᱾ ᱩᱱ ᱫᱚ ᱪᱮᱫᱠᱟ ᱚᱡᱚᱜ ᱟᱭ ᱠᱟᱱ ᱜᱮᱭᱟ ᱵᱚᱱ, ᱦᱮᱸᱫᱟᱭᱟ, ᱱᱩᱭ ᱫᱚ ᱜᱚᱡ ᱮᱱᱟᱭ, ᱟᱫᱚ ᱵᱚᱸᱜᱟ ᱛᱟᱞᱟᱭᱮᱱᱟᱭ, ᱟᱫᱚ ᱪᱮᱫ ᱱᱩᱭ ᱫᱚ ᱡᱚᱴᱮᱫ ᱜᱟᱱᱚᱜ ᱜᱮᱭᱟ᱾ ᱚᱡᱚᱜ ᱟᱭ ᱢᱮ, ᱢᱩᱪᱟᱹᱫ ᱵᱤᱫᱟᱹᱞ ᱨᱮᱫᱚ ᱠᱚ ᱚᱡᱚᱜ ᱟᱭᱟ᱾ ᱪᱮᱫ? ᱢᱮᱱᱠᱷᱟᱱ ᱟᱵᱚᱣᱟᱜ ᱥᱮᱨᱣᱟᱭ ᱢᱮᱱᱫᱟ ᱵᱟᱝ ᱜᱟᱱᱚᱜᱼᱟ᱾ ᱵᱟ ᱦᱚᱧᱦᱟᱨᱤᱭᱟ, ᱟᱡᱽᱱᱟᱨᱤᱭᱟ, ᱥᱮ ᱢᱟᱢᱚ ᱦᱚᱧᱦᱟᱨᱤᱭᱟ, ᱡᱟᱦᱟᱸᱭ ᱵᱟᱝ ᱡᱚᱴᱮᱫ ᱥᱟᱹᱜᱟᱹᱭ ᱢᱮᱱᱟᱜ ᱵᱚᱱᱟ, ᱜᱚᱡ ᱞᱮᱱᱠᱷᱟᱱ ᱦᱚᱸ ᱩᱱᱤ ᱚᱡᱚᱜ ᱵᱟᱢ ᱧᱟᱢᱟ᱾ ᱚᱡᱚᱜ ᱡᱩᱫᱤ ᱦᱩᱭᱩᱜᱼᱟ, ᱚᱱᱟ ᱥᱩᱱᱩᱢ ᱥᱟᱥᱟᱝ ᱫᱚ ᱟᱢ ᱫᱚᱢ ᱥᱮᱯᱮᱧᱟ ᱟᱨ ᱟᱢ ᱴᱷᱮᱱ ᱠᱷᱚᱱ ᱦᱟᱛᱟᱣ ᱠᱟᱛᱮ ᱡᱟᱦᱟᱸᱭᱟᱜ ᱜᱟᱱᱚᱜ ᱛᱟᱭᱟ ᱩᱱᱤᱢ ᱚᱡᱚᱜ ᱦᱚᱪᱚᱭᱮᱭᱟ᱾ ᱱᱚᱣᱟ ᱚᱡᱚᱜ ᱨᱮᱱᱟᱜ ᱥᱤᱥᱴᱮᱢ ᱠᱟᱱ ᱛᱟᱵᱚᱱᱟ᱾ ᱚᱡᱚᱜ ᱢᱟᱵᱚᱱ ᱚᱡᱚᱜᱼᱟ, ᱥᱩᱱᱩᱢ ᱥᱟᱥᱟᱝ ᱫᱚᱵᱚᱱ ᱧᱟᱢᱟ ᱚᱠᱟᱨᱮ? ᱪᱮᱫ? ᱚᱠᱟᱨᱮᱵᱚᱱ ᱧᱟᱢᱟ? ᱟᱫᱚ ᱞᱮ ᱪᱮᱫᱟᱜ ᱜᱟᱹᱞᱤᱢ ᱴᱷᱮᱱ ᱵᱚᱱ ᱧᱟᱢᱟ? ᱜᱟᱹᱞᱤᱢ ᱢᱟᱠᱚ ᱨᱤᱫ ᱟᱠᱟᱫ᱾ ᱟᱹᱯᱩᱧ ᱠᱚ ᱟᱨ ᱜᱚᱜᱚ ᱛᱟᱠᱚᱧ ᱢᱮᱛᱟ ᱠᱚ ᱠᱟᱱᱟ, ᱜᱟᱹᱞᱤᱢᱟᱜ ᱪᱮᱫ ᱦᱚᱸ ᱵᱟᱵᱚ ᱠᱷᱚᱨᱚᱪ ᱛᱟᱭᱟ᱾ ᱮᱱᱟ ᱦᱩᱠ ᱟᱠᱟᱱ ᱫᱩᱠ ᱟᱠᱟᱱ ᱢᱟᱦᱟ ᱨᱮ ᱜᱟᱹᱞᱤᱢᱟᱜ ᱪᱮᱫ ᱦᱚᱸ ᱵᱟᱝ ᱠᱷᱚᱨᱚᱪᱚᱜ ᱛᱟᱭᱟ, ᱡᱟᱦᱟᱸ ᱩᱰᱟᱹᱝ ᱜᱮ ᱟᱵᱚ ᱵᱚᱱ ᱮᱢᱟᱭᱟ᱾ ᱡᱩᱫᱤ ᱨᱟᱯᱟᱜᱮᱭᱟᱭ, ᱨᱟᱯᱟᱜ ᱨᱮᱱᱟᱜ ᱦᱚᱸ ᱟᱵᱚ ᱯᱨᱚᱛᱛᱮᱠᱴᱤ ᱚᱲᱟᱜ ᱠᱷᱚᱱ ᱢᱤᱫ ᱯᱟᱛᱲᱟ ᱠᱟᱛᱮᱫ ᱟᱵᱚ ᱥᱟᱦᱟᱱ ᱵᱚᱱ ᱮᱢᱚᱜᱼᱟ᱾ ᱥᱩᱱᱩᱢ ᱥᱟᱥᱟᱝ ᱫᱚ ᱛᱤᱱᱟᱹᱜ ᱫᱟᱢᱚᱜᱼᱟ, ᱤᱱᱟᱹ ᱦᱚᱸ ᱵᱟᱵᱚ ᱦᱟᱛᱟᱣ ᱛᱟᱭᱟ᱾ ᱟᱯᱟᱱ ᱟᱹᱯᱤᱱ ᱚᱲᱟᱜ ᱠᱷᱚᱱ ᱚᱱᱟ ᱫᱚ ᱨᱤᱫ ᱠᱟᱛᱮ ᱤᱫᱤ ᱦᱩᱭᱩᱜᱼᱟ᱾ ᱡᱟᱦᱟᱸᱭ ᱱᱚᱰᱮ ᱢᱟᱨᱮ ᱠᱚ ᱢᱮᱱᱟᱜ ᱯᱮᱭᱟ, ᱯᱟᱞᱮᱱ ᱤᱧᱟᱹᱜ ᱠᱟᱛᱷᱟ ᱯᱮ ᱛᱩᱞᱟᱹ ᱡᱚᱠᱷᱟ ᱫᱟᱲᱮᱭᱟᱛᱤᱧ ᱠᱟᱱᱟ᱾ ᱦᱮᱸ ᱵᱟᱯ ᱫᱷᱚᱱ, ᱟᱞᱮ ᱫᱚ ᱱᱚᱝᱠᱟ ᱜᱮ ᱛᱟᱦᱮᱸ ᱠᱟᱱᱟ᱾ ᱚᱠᱟ ᱠᱚᱨᱮ ᱪᱚᱵᱚ ᱡᱤᱭᱟᱹᱲ ᱫᱚᱦᱚ ᱟᱠᱟᱫ ᱜᱮᱭᱟ, ᱚᱠᱟ ᱠᱚᱨᱮ ᱪᱚᱵᱚ ᱦᱤᱲᱤᱧ ᱪᱟᱵᱟ ᱠᱮᱫᱟ᱾ ᱤᱱᱟᱹ ᱠᱚ ᱦᱚᱛᱮᱡ ᱛᱮᱜᱮ ᱱᱤᱱᱟᱹᱜ ᱜᱟᱱ ᱯᱟᱨᱜᱟᱱᱟ ᱵᱟᱵᱟ ᱠᱚ, ᱵᱟᱨᱭᱟ ᱡᱮᱞᱟ ᱨᱮᱱ ᱯᱟᱨᱜᱟᱱᱟ ᱵᱟᱵᱟ ᱠᱚ ᱱᱤᱱᱟᱹᱜ ᱜᱟᱱ ᱠᱚ ᱩᱭᱦᱟᱹᱨ ᱵᱷᱟᱵᱽᱱᱟ ᱠᱮᱫᱟ᱾ ᱟᱵᱚ ᱢᱤᱫᱩᱜ ᱨᱮᱱᱟᱜ ᱞᱟᱹᱠᱛᱤ ᱢᱮᱱᱟᱜᱼᱟ᱾ ᱟᱨ ᱱᱚᱜᱼᱚᱭ ᱢᱤᱫᱩᱜ ᱨᱮᱱᱟᱜ ᱢᱤᱫᱴᱟᱝ ᱡᱟᱭᱜᱟ ᱟᱵᱚ ᱠᱚ ᱪᱤᱭᱟᱹᱣ ᱟᱠᱟᱫ ᱵᱚᱣᱟ, ᱮᱯᱮᱢ ᱪᱟᱯᱟᱞ ᱛᱟᱞᱟ ᱛᱮᱵᱚᱱ ᱢᱤᱫᱩᱜᱼᱟ᱾ ᱛᱟᱦᱚᱞᱮ ᱟᱵᱚ ᱟᱯᱟᱱ ᱟᱹᱯᱤᱱ ᱚᱲᱟᱜ ᱠᱷᱚᱱ ᱚᱱᱟ ᱥᱩᱱᱩᱢ ᱥᱟᱥᱟᱝ ᱟᱹᱜᱩᱭ ᱦᱩᱭᱩᱜᱼᱟ ᱟᱨ ᱚᱡᱚᱜ ᱟᱭ ᱦᱩᱭᱩᱜᱼᱟ᱾ ᱚᱡᱚᱜ ᱞᱮᱠᱷᱟᱱ ᱵᱟᱝ ᱜᱟᱱᱚᱜᱼᱟ, ᱚᱠᱟ ᱛᱤ ᱛᱮᱢ ᱚᱡᱚᱜ ᱟᱭᱟ? ᱪᱮᱞᱮ ᱢᱮᱱᱟᱭ ᱩᱱᱤ ᱫᱚ ᱞᱮᱸᱜᱟ ᱛᱤ ᱛᱮ ᱚᱡᱚᱜ ᱟᱭ ᱢᱮ᱾ ᱪᱮᱫᱟᱜ ᱮᱢ ᱞᱮᱸᱜᱟ ᱛᱤ ᱛᱮᱢ ᱚᱡᱚᱜ ᱟᱭᱟ? ᱜᱚᱡ ᱟᱠᱟᱱᱟᱭ, ᱵᱚᱸᱜᱟ ᱟᱠᱟᱱᱟᱭ, ᱡᱚᱡᱚᱢ ᱛᱤ ᱛᱮ ᱚᱡᱚᱜ ᱟᱭ ᱦᱩᱭᱩᱜᱼᱟ᱾ ᱚᱱᱠᱟ ᱜᱮ ᱱᱚᱝᱠᱟ ᱢᱤᱫᱴᱟᱝ ᱠᱤᱢᱤᱱᱮ ᱦᱮᱡ ᱢᱮᱱᱟᱭ ᱛᱟᱠᱚᱣᱟᱭ, ᱦᱟᱱᱦᱟᱨ ᱛᱮᱫ ᱮ ᱜᱚᱡ ᱟᱠᱟᱱᱟᱭ, ᱟᱹᱰᱤ ᱡᱳᱨᱮ ᱨᱟᱜ ᱮᱫᱟᱭ᱾ ᱟᱫᱚ ᱠᱚ ᱞᱟᱹᱭᱫᱟ, "ᱦᱮᱸᱫᱟ ᱵᱟᱹᱦᱩ, ᱪᱚᱞᱚ ᱛᱟᱦᱚᱞᱮ ᱦᱟᱱᱦᱟᱨ ᱢᱮ ᱠᱟᱹᱴᱤᱡ ᱥᱩᱱᱩᱢ ᱥᱟᱥᱟᱝ ᱚᱡᱚᱜ ᱟᱭ ᱦᱩᱭᱩᱜᱼᱟ, ᱪᱚ᱾" ᱚᱡᱚᱜ ᱮ ᱪᱟᱞᱟᱣ ᱮᱱᱟᱭ, ᱨᱟᱜ ᱨᱟᱜ ᱛᱮ ᱜᱩᱞᱞᱟᱹ ᱯᱟᱹᱨᱞᱟᱹ ᱪᱟᱵᱟ ᱟᱠᱟᱱᱟᱭ᱾ ᱟᱫᱚ ᱥᱩᱱᱩᱢ ᱥᱟᱥᱟᱝ ᱮ ᱦᱟᱛᱟᱣ ᱠᱮᱫ ᱛᱮ ᱟᱫᱚᱭ ᱚᱡᱚᱜ ᱟᱭ ᱠᱟᱱᱟᱭ᱾ ᱚᱠᱟ ᱛᱤᱧ ᱩᱫᱩᱜ ᱫᱟ? ᱡᱚᱡᱚᱢ ᱛᱤᱧ ᱩᱫᱩᱜ ᱫᱟ, ᱡᱚᱡᱚᱢ ᱛᱤ ᱛᱮ ᱚᱡᱚᱜ ᱟᱭ ᱠᱟᱱᱟ᱾ ᱵᱟᱨᱭᱟ ᱟᱭᱳ ᱦᱚᱲ ᱛᱟᱹᱠᱤᱱ ᱠᱤᱱ ᱦᱮᱡ ᱮᱱᱛᱮ ᱞᱟᱹᱭᱫᱟ, "ᱦᱮᱸᱫᱟ ᱵᱟᱹᱦᱩ, ᱟᱹᱵᱤᱱ ᱫᱚ ᱪᱮᱫ ᱦᱚᱸ ᱵᱟᱹᱵᱤᱱ ᱵᱩᱡᱷᱟᱹᱣᱟ? ᱱᱩᱭ ᱫᱚ ᱜᱚᱡ ᱟᱠᱟᱱᱟᱭ, ᱞᱮᱸᱜᱟ ᱛᱤ ᱛᱮᱫᱚ ᱪᱮᱫᱟᱜ ᱮᱢ ᱚᱡᱚᱜ ᱟᱭ, ᱡᱚᱡᱚᱢ ᱛᱤ ᱛᱮᱫᱚ ᱪᱮᱫᱟᱜ ᱮᱢ ᱚᱡᱚᱜ ᱟᱭ ᱠᱟᱱᱟ? ᱞᱮᱸᱜᱟ ᱛᱤ ᱛᱮ ᱚᱡᱚᱜ ᱟᱭ᱾" ᱩᱱᱤ ᱪᱤᱠᱟᱹᱭᱟᱭ? ᱚᱱᱟ ᱛᱤ ᱥᱟᱦᱟ ᱠᱮᱫ ᱛᱮ ᱞᱮᱸᱜᱟ ᱛᱤ ᱛᱮ ᱚᱡᱚᱜ ᱮ ᱪᱷᱩᱴᱟᱹᱣ ᱮᱱᱟ, ᱟᱨ ᱩᱱᱠᱤᱱ ᱫᱚ ᱞᱟᱹᱭ ᱠᱟᱛᱮ ᱠᱤᱱ ᱥᱟᱦᱟᱭᱮᱱᱟ᱾ ᱟᱨ ᱵᱟᱨ ᱦᱚᱲ ᱠᱤᱱ ᱦᱮᱡ ᱮᱱᱛᱮ, "ᱦᱮᱸᱫᱟ ᱵᱟᱹᱦᱩ, ᱟᱹᱵᱤᱱ ᱫᱚ ᱚᱠᱟ ᱞᱮᱠᱟ ᱠᱟᱱᱟᱭ? ᱞᱮᱸᱜᱟ ᱛᱤ ᱛᱮᱵᱤᱱ ᱚᱡᱚᱜ ᱟᱭ ᱠᱟᱱᱟ, ᱜᱚᱡ ᱟᱠᱟᱱᱟᱭ, ᱵᱚᱸᱜᱟ ᱟᱠᱟᱱᱟᱭ, ᱡᱚᱡᱚᱢ ᱛᱤ ᱛᱮ ᱚᱡᱚᱜ ᱟᱭ ᱵᱤᱱ᱾" ᱟᱫᱚ ᱩᱱᱤ ᱵᱟᱹᱦᱩ ᱠᱩᱲᱤ ᱫᱚ ᱪᱮᱫ ᱮ ᱪᱤᱠᱟᱹᱭᱟᱭ, ᱢᱟ ᱞᱟᱹᱭ ᱯᱮ? ᱱᱚᱣᱟ ᱛᱮᱦᱚᱸ ᱯᱮ ᱢᱟᱱᱟ ᱠᱮᱫᱮᱭᱟ, ᱱᱚᱣᱟ ᱛᱮᱦᱚᱸ ᱯᱮ ᱢᱟᱱᱟ ᱠᱮᱫᱮᱭᱟ, ᱟᱫᱚ ᱪᱮᱫ ᱞᱮᱠᱟ ᱫᱚᱭ ᱚᱡᱚᱜ ᱟᱭᱟ? ᱟᱹᱰᱤ ᱢᱩᱥᱠᱤᱞ ᱵᱮᱯᱟᱨ᱾ ᱚᱱᱟ ᱫᱩᱠ ᱟᱠᱟᱱ ᱛᱟᱞᱟᱨᱮ ᱩᱱᱤ ᱦᱚᱸ ᱠᱟᱹᱣᱞᱟᱹᱭᱮᱱ ᱛᱟᱭᱟ ᱵᱚᱦᱚᱜ, ᱱᱩᱠᱩ ᱠᱚᱣᱟᱜ ᱠᱟᱛᱷᱟ ᱟᱸᱡᱚᱢ ᱠᱟᱛᱮ᱾ ᱚᱱᱟᱜᱮ ᱛᱮᱦᱮᱧ ᱵᱚᱱ ᱮᱯᱮᱢ ᱪᱟᱯᱟᱞᱚᱜᱼᱟ᱾ ᱪᱷᱩᱛ ᱫᱚ ᱵᱟᱨ ᱨᱚᱠᱚᱢ ᱠᱟᱱ ᱛᱟᱵᱚᱱᱟ, ᱢᱤᱫᱴᱟᱝ ᱫᱚ ᱡᱟᱱᱟᱢ ᱪᱷᱩᱛ ᱨᱮᱱᱟᱜ ᱠᱟᱛᱷᱟ ᱦᱚᱞᱟ ᱠᱚ ᱞᱟᱹᱭ ᱟᱠᱟᱫᱟ ᱟᱵᱚᱨᱮᱱ ᱜᱟᱞᱚᱪᱤᱭᱟᱹ ᱠᱚ, ᱱᱚᱣᱟ ᱫᱚ ᱜᱩᱡᱩᱜ ᱪᱷᱩᱛ ᱨᱮᱱᱟᱜ ᱠᱟᱹᱢᱤ ᱠᱟᱱᱟ᱾ ᱜᱩᱡᱩᱜ ᱪᱷᱩᱛ ᱨᱮᱱᱟᱜ ᱛᱤᱱᱟᱹᱜ ᱜᱟᱱᱮᱢ ᱠᱟᱹᱢᱤᱭᱟ, ᱡᱷᱚᱛᱚ ᱜᱮ ᱞᱮᱸᱜᱟ ᱛᱤ ᱛᱮ ᱠᱟᱹᱢᱤᱜᱼᱟ᱾ ᱪᱷᱩᱛ ᱪᱮᱛᱟᱱ ᱨᱮ ᱛᱤᱱᱟᱹᱜ ᱜᱟᱱᱮᱢ ᱠᱟᱹᱢᱤᱭᱟ, ᱡᱷᱚᱛᱚ ᱜᱮ ᱞᱮᱸᱜᱟ ᱛᱤ ᱛᱮᱢ ᱠᱟᱹᱢᱤᱭᱟ, ᱡᱚᱡᱚᱢ ᱛᱤ ᱛᱮᱫᱚ ᱵᱟᱝ᱾ ᱛᱳᱯᱳ ᱯᱷᱟᱨᱪᱟ, ᱩᱢ ᱱᱟᱲᱠᱟ, ᱥᱤᱫᱽᱫᱷᱚ ᱥᱩᱪᱤ ᱠᱟᱛᱮ ᱡᱟᱦᱟᱸᱢ ᱠᱟᱹᱢᱤᱭᱟ, ᱚᱱᱟ ᱫᱚ ᱡᱚᱡᱚᱢ ᱛᱤ ᱛᱮ, ᱞᱮᱸᱜᱟ ᱛᱤ ᱛᱮᱫᱚ ᱵᱟᱝ᱾ ᱛᱟᱦᱚᱞᱮ ᱟᱵᱚ ᱞᱮᱸᱜᱟ ᱛᱤ ᱛᱮᱵᱚᱱ ᱚᱡᱚᱜ ᱟᱭᱟ᱾ ᱱᱚᱣᱟ ᱜᱮ ᱥᱟᱹᱨᱤᱭᱟᱹᱛ ᱠᱟᱱᱟ᱾ ᱚᱡᱚᱜ ᱦᱩᱭᱮᱱᱟ᱾ ᱚᱡᱚᱜ ᱦᱩᱭ ᱞᱮᱱᱠᱷᱟᱱ ᱟᱫᱚ ᱱᱩᱭ ᱤᱫᱤᱭᱮ ᱦᱩᱭᱩᱜᱼᱟ᱾ ᱤᱫᱤ ᱞᱮᱠᱷᱟᱱ ᱱᱩᱭ ᱜᱚᱜ ᱤᱫᱤᱭᱮ ᱦᱩᱭᱩᱜᱼᱟ᱾ ᱜᱚᱜ ᱤᱫᱤ ᱢᱟᱲᱟᱝ ᱨᱮ ᱚᱱᱟ ᱚᱲᱟᱜ ᱨᱮᱱ ᱟᱭᱳ ᱦᱚᱲ ᱛᱟᱠᱚ ᱵᱟᱣᱟᱨᱟ ᱠᱚ ᱟᱛᱟᱭᱟ᱾ ᱟᱫᱚ ᱱᱚᱛᱮ ᱫᱚ ᱵᱟᱹᱱᱩᱜᱼᱟ ᱱᱟᱢᱟᱞ ᱥᱮᱫ ᱫᱚ᱾ ᱪᱮᱫ ᱵᱚᱱ ᱪᱤᱠᱟᱹᱭᱮᱫᱟ? ᱠᱷᱳᱭ ᱵᱚᱱ ᱟᱛᱟᱭᱮᱫᱟ, ᱥᱮ ᱵᱟᱝ? ᱠᱷᱳᱭ ᱠᱚ ᱟᱛᱟ ᱠᱮᱫᱟ ᱟᱨ ᱨᱟᱹᱯᱩᱫ ᱦᱟᱴᱟᱜ ᱨᱮ ᱚᱱᱟ ᱠᱚ ᱥᱟᱡᱟᱣ ᱠᱮᱫᱟ᱾ ᱟᱨ ᱪᱮᱫ ᱛᱟᱦᱮᱱᱟ? ᱢᱤᱫᱴᱟᱝ ᱨᱟᱹᱯᱩᱫ ᱚᱦᱚᱡ ᱨᱮ ᱜᱩᱨᱤᱡ ᱠᱚ ᱞᱮᱣᱦᱟᱭᱟ᱾ ᱪᱮᱫ ᱞᱮᱣᱦᱟᱭ ᱫᱚᱯᱮ ᱥᱮ ᱵᱟᱝ? ᱟᱨ ᱰᱟᱝᱨᱟ ᱚᱲᱟᱜ ᱜᱚᱲᱟ ᱠᱚᱨᱮ ᱚᱠᱟᱨᱮ ᱴᱷᱩᱴᱠᱩᱡ ᱡᱚᱱᱚᱜ ᱢᱮᱱᱟᱜᱼᱟ, ᱚᱱᱟ ᱡᱚᱱᱚᱜ ᱦᱚᱸᱯᱮ ᱵᱮᱵᱚᱦᱟᱨ ᱮᱫᱟ᱾ ᱱᱩᱠᱩ ᱠᱚ ᱜᱚᱜ ᱤᱫᱤ ᱠᱮᱫᱮ ᱜᱮ, ᱟᱨ ᱟᱯᱮ ᱠᱚᱫᱚ ᱯᱮ ᱪᱤᱠᱟ ᱠᱮᱫᱟ? ᱚᱱᱟ ᱜᱩᱨᱤᱡ ᱫᱟᱜ ᱯᱮ ᱞᱮᱣᱦᱟ ᱠᱮᱫ ᱛᱮ, ᱟᱫᱚ ᱱᱩᱠᱩ ᱠᱚ ᱪᱟᱞᱟᱣ ᱮᱱᱟ, ᱚᱱᱟ ᱞᱮᱸᱜᱟ ᱛᱤ ᱛᱮᱯᱮ ᱟᱨᱮᱡ ᱤᱫᱤᱭᱮᱫᱟ᱾ ᱪᱮᱞᱮ, ᱞᱮᱸᱜᱟ ᱛᱤ ᱛᱮ ᱥᱮ ᱡᱚᱡᱚᱢ ᱛᱤ ᱛᱮ? ᱞᱮᱸᱜᱟ ᱛᱤ ᱛᱮ᱾ ᱟᱨ ᱚᱱᱟ ᱡᱟᱦᱟᱸ ᱡᱚᱱᱚᱜ ᱮᱢ ᱥᱟᱵ ᱟᱠᱟᱫ, ᱚᱱᱟ ᱦᱚᱸ ᱞᱮᱸᱜᱟ ᱛᱤ ᱛᱮ᱾ ᱪᱮᱞᱮ, ᱮᱱᱟᱱᱚᱜ ᱪᱮᱫ ᱤᱧ ᱢᱮᱱ ᱠᱮᱫᱟ, ᱛᱤᱱᱟᱹᱜ ᱜᱟᱱ ᱪᱷᱩᱛ ᱪᱮᱛᱟᱱ ᱨᱮ ᱠᱟᱹᱢᱤᱭᱟ, ᱡᱷᱚᱛᱚ ᱜᱮ ᱞᱮᱸᱜᱟ ᱛᱤ ᱛᱮ, ᱚᱠᱟ ᱦᱚᱸ ᱡᱚᱡᱚᱢ ᱛᱤ ᱛᱮ ᱵᱟᱝ ᱠᱟᱹᱢᱤᱭᱟ᱾ ᱛᱟᱦᱚᱞᱮ ᱱᱚᱣᱟ ᱵᱚᱱ ᱠᱟᱹᱢᱤᱭᱮᱫᱟ᱾ ᱮᱸᱰᱮ ᱜᱮ ᱟᱵᱟᱨ ᱢᱤᱫ ᱦᱚᱲ ᱢᱮᱱᱟᱭ ᱛᱟᱵᱚᱣᱟᱭ, ᱩᱱᱤᱭᱟᱜ ᱠᱟᱹᱢᱤ ᱢᱮᱱᱟᱜᱼᱟ᱾ ᱚᱠᱚᱭ? ᱪᱮᱞᱮ ᱢᱮᱱᱟᱭ ᱛᱟᱵᱚᱱᱟᱭ? ᱟᱹᱜᱩᱣᱟᱹᱱ ᱵᱟᱵᱟ, ᱦᱮᱸ ᱥᱮ ᱵᱟᱝ? ᱟᱹᱜᱩᱣᱟᱹᱱ ᱵᱟᱵᱟ ᱱᱚᱰᱮ ᱢᱮᱱᱟᱜ ᱯᱮ ᱠᱷᱟᱱ ᱟᱸᱡᱚᱢ ᱯᱮ, ᱟᱯᱮ ᱥᱟᱶ ᱦᱚᱸ ᱟᱨᱦᱚᱸᱧ ᱨᱚᱯᱚᱲᱚᱜᱼᱟ᱾ ᱱᱚᱣᱟ ᱟᱹᱜᱩᱣᱟᱹᱱ ᱵᱟᱵᱟ ᱡᱩᱫᱤ ᱵᱚᱱ ᱢᱮᱛᱟᱭ ᱠᱷᱟᱱ ᱪᱮᱫ ᱠᱚ ᱞᱟᱜᱟᱜᱼᱟ? ᱢᱟ ᱟᱹᱜᱩᱣᱟᱹᱱ ᱵᱟᱵᱟ ᱞᱟᱹᱭ ᱛᱟᱢ᱾ ᱢᱤᱫᱴᱟᱝ ᱟᱹᱜᱩᱣᱟᱹᱱ ᱵᱟᱵᱟ ᱫᱚᱭ ᱢᱮᱱ ᱠᱮᱫᱟᱭ, ᱤᱧᱟᱹᱜ ᱫᱚ ᱞᱟᱜᱟᱜ ᱛᱤᱧᱟ, ᱢᱤᱫᱴᱟᱝ ᱯᱮᱨᱮᱠ ᱞᱟᱜᱟᱜ ᱛᱤᱧᱟ᱾ ᱟᱨ ᱪᱮᱫ ᱞᱟᱜᱟᱜᱼᱟ? ᱢᱤᱫᱴᱟᱝ ᱜᱩᱲᱜᱩ ᱞᱟᱜᱟᱜᱼᱟ᱾ ᱟᱨ ᱪᱮᱫ ᱞᱟᱜᱟᱜᱼᱟ? ᱯᱮᱭᱟ ᱥᱤᱢ ᱵᱩᱥᱟᱹᱜ ᱠᱚ ᱞᱟᱜᱟᱜ ᱛᱤᱧᱟ᱾ ᱟᱨ ᱵᱳᱛᱚᱞ ᱯᱟᱹᱣᱨᱟᱹ ᱞᱟᱜᱟᱜᱼᱟ, ᱢᱤᱫ ᱵᱳᱛᱚᱞ᱾ ᱟᱨ ᱫᱷᱩᱲᱟᱹ ᱞᱟᱜᱟᱜ ᱛᱤᱧᱟ, ᱟᱨ ᱥᱤᱸᱫᱩᱨ ᱞᱟᱜᱟᱜ ᱛᱤᱧᱟ᱾ ᱟᱨ ᱢᱤᱫᱴᱟᱝ ᱟᱹᱜᱩᱣᱟᱹᱱ ᱵᱚᱱ ᱠᱩᱞᱤᱭᱮ ᱠᱟᱱᱟ, ᱩᱱᱤ ᱫᱚᱭ ᱢᱮᱱᱫᱟ, "ᱤᱧ ᱨᱮᱱ ᱫᱚ ᱵᱟᱨᱭᱟ ᱥᱤᱢ ᱵᱩᱥᱟᱹᱜ ᱠᱤᱱ ᱞᱟᱜᱟᱜᱼᱟ, ᱤᱧᱟᱹᱜ ᱯᱮᱨᱮᱠ ᱦᱚᱸ ᱵᱟᱝ ᱞᱟᱜᱟᱜ ᱛᱤᱧᱟ, ᱜᱩᱲᱜᱩ ᱦᱚᱸ ᱵᱟᱝ ᱞᱟᱜᱟᱜᱼᱟ, ᱥᱤᱸᱫᱩᱨ ᱦᱚᱸ ᱵᱟᱝ ᱞᱟᱜᱟᱜ ᱛᱤᱧᱟ, ᱟᱨ ᱫᱷᱩᱲᱟᱹ ᱦᱚᱸ ᱵᱟᱝ ᱞᱟᱜᱟᱜ ᱛᱤᱧᱟ, ᱤᱧᱟᱹᱜ ᱫᱚ ᱛᱮᱠᱮ ᱪᱟᱣᱞᱮ ᱱᱟᱥᱮᱱᱟᱜ 25 ᱜᱨᱟᱢ ᱠᱤ 50 ᱜᱨᱟᱢ ᱜᱟᱱ, ᱥᱟᱨᱡᱚᱢ ᱥᱟᱠᱟᱢ ᱞᱟᱜᱟᱜ ᱛᱤᱧᱟ, ᱱᱤᱭᱟᱹ ᱠᱚ ᱞᱟᱜᱟᱜ ᱛᱤᱧᱟ᱾" ᱟᱫᱚ ᱢᱟ ᱩᱱᱤ ᱦᱚᱸ ᱟᱹᱜᱩᱣᱟᱹᱱ, ᱱᱩᱭ ᱦᱚᱸ ᱟᱹᱜᱩᱣᱟᱹᱱ, ᱟᱫᱚ ᱵᱤᱱ ᱪᱤᱠᱟᱹᱭᱟᱠᱤᱱ? ᱧᱮᱞ ᱠᱤᱱᱟ ᱵᱚᱱ, ᱜᱟᱞᱢᱟᱨᱟᱣ ᱛᱟᱞᱟ ᱛᱮᱜᱮ ᱵᱚᱱ ᱧᱮᱞ ᱠᱤᱱᱟ ᱠᱷᱟᱱ᱾ ᱪᱮᱫ ᱞᱮ ᱢᱚᱡᱽ ᱟᱹᱭᱠᱟᱹᱜ ᱠᱟᱱᱟ ᱛᱚ, ᱵᱩᱡᱷᱟᱹᱜ ᱠᱟᱱᱟ ᱛᱚ ᱠᱟᱛᱷᱟ, ᱥᱮ ᱵᱟᱝ? ᱵᱩᱡᱷᱟᱹᱣ ᱜᱮ᱾ ᱟᱫᱚ ᱩᱱᱤ ᱡᱟᱦᱟᱸᱭ ᱯᱟᱹᱭᱞᱟᱹ ᱨᱤᱱᱤᱡ ᱡᱟᱦᱟᱸᱭ ᱢᱮᱱ ᱠᱮᱫ ᱡᱮ ᱤᱧᱟᱹᱜ ᱱᱚᱣᱟ ᱠᱚ ᱞᱟᱜᱟᱜ ᱛᱤᱧᱟ, ᱪᱮᱫ ᱠᱚᱧ ᱞᱟᱹᱭ ᱠᱮᱫᱟ, ᱵᱩᱡᱽ ᱠᱟᱫᱟ ᱯᱮ? ᱚᱱᱟ ᱫᱷᱩᱲᱟᱹ ᱛᱮ ᱫᱚ ᱢᱤᱫᱴᱟᱝ ᱪᱤᱞᱤ ᱪᱚᱭ ᱵᱮᱱᱟᱣᱮᱭᱟ, ᱡᱟᱦᱟᱸ ᱨᱮ ᱩᱱᱤ ᱜᱚᱡ ᱟᱠᱟᱱ ᱫᱚᱭ ᱚᱸᱰᱮ᱾ ᱪᱤᱞᱤ ᱵᱮᱱᱟᱣᱮᱭᱟᱭ? ᱩᱱᱠᱩ ᱪᱷᱟᱹᱛᱤᱠ ᱠᱚᱣᱟᱜ ᱦᱳᱲᱳ ᱢᱩᱨᱟᱹᱭ ᱠᱚᱨᱮ ᱠᱚ ᱵᱮᱱᱟᱣ ᱠᱟᱠᱚ ᱜᱮᱭᱟ, ᱧᱮᱞ ᱠᱟᱜ ᱠᱚᱣᱟ ᱯᱮ ᱥᱤᱸᱫᱩᱨ ᱛᱮ ᱱᱟᱜᱼᱟ ᱱᱟᱝᱠᱟ ᱪᱟᱯ ᱪᱟᱯᱟᱭ ᱛᱤᱸᱜᱩ ᱟᱠᱟᱱᱟ᱾ ᱪᱮᱫ? ᱩᱱᱤ ᱵᱮᱱᱟᱣᱮᱭᱟ᱾ ᱟᱨ ᱦᱟᱱᱮ ᱫᱷᱩᱲᱟᱹ ᱡᱟᱦᱟᱸ ᱠᱟᱱᱟ, ᱚᱱᱟ ᱫᱚᱭ ᱨᱤᱫ ᱜᱩᱸᱰᱟᱹ ᱦᱚᱪᱚ ᱠᱚᱣᱟᱭ᱾ ᱟᱫᱚ ᱚᱱᱟ ᱟᱭᱟᱜ ᱞᱮᱸᱜᱟ ᱡᱟᱸᱜᱟ ᱛᱮ ᱯᱟᱨᱚᱢ ᱠᱮᱫ ᱛᱮ ᱚᱸᱰᱮ ᱪᱷᱚᱝ, ᱡᱚᱡᱚᱢ ᱡᱟᱸᱜᱟ ᱛᱮ ᱯᱟᱨᱚᱢ ᱠᱮᱫ ᱛᱮ ᱚᱸᱰᱮ ᱪᱷᱚᱝ, ᱱᱚᱝᱠᱟᱭ ᱪᱷᱚᱝ ᱪᱷᱚᱝ ᱮ ᱟᱛᱟᱨᱟ᱾ ᱠᱩᱞᱤ ᱞᱮᱠᱷᱟᱱᱮᱢ ᱪᱮᱫᱟᱜ? ᱞᱟᱹᱭᱫᱟ, ᱱᱚᱣᱟ ᱟᱛᱟᱨ ᱨᱮᱱᱟᱜ ᱠᱟᱨᱚᱱ ᱫᱚ ᱵᱟᱵᱟ, ᱱᱩᱭ ᱫᱚ ᱜᱚᱡ ᱮᱱᱟᱭ ᱛᱚ, ᱱᱩᱠᱩ ᱫᱚ ᱵᱷᱩᱛ ᱠᱟᱱᱟ ᱠᱚ, ᱡᱟᱛᱮ ᱵᱟᱭ ᱦᱤᱡᱩᱜ ᱢᱟᱭ, ᱩᱱᱤ ᱵᱷᱩᱛᱤᱧ ᱪᱷᱟᱲᱟᱣᱮ᱾ ᱢᱟᱥᱮ ᱵᱤᱪᱟᱹᱨ ᱛᱟᱵᱚᱱ ᱯᱮ, ᱟᱵᱚ ᱫᱚᱵᱚᱱ ᱜᱚᱡ ᱞᱮᱱᱠᱷᱟᱱ ᱵᱷᱩᱛᱚᱜ ᱟᱵᱚᱱ ᱥᱮᱵᱚᱱ ᱵᱚᱸᱜᱟᱜᱼᱟ? ᱟᱨ ᱩᱱᱤ ᱡᱟᱛᱮ ᱵᱟᱭ ᱦᱤᱡᱩᱜ ᱢᱟ, ᱚᱱᱟᱭ ᱠᱟᱨᱵᱟᱨ ᱡᱚᱝ ᱠᱟᱱᱟᱭ᱾ ᱟᱵᱚ ᱢᱟ ᱚᱲᱟᱜ ᱵᱷᱤᱛᱟᱹᱨ ᱵᱚᱱ ᱟᱹᱜᱩ ᱠᱚ᱾ ᱪᱮᱞᱮ ᱚᱲᱟᱜ ᱵᱷᱤᱛᱟᱹᱨ ᱵᱚᱱ ᱟᱹᱜᱩ ᱠᱚᱣᱟ ᱥᱮ ᱵᱟᱝ? ᱠᱟᱨᱚᱱ ᱫᱷᱟᱨᱚᱱ ᱛᱟᱞᱟᱛᱮ ᱚᱲᱟᱜ ᱵᱷᱤᱛᱟᱹᱨᱮᱢ ᱤᱫᱤᱭᱮᱭᱟ᱾ ᱟᱨ ᱩᱱᱤ ᱜᱮ ᱟᱢᱤᱡ ᱫᱚ ᱵᱚᱸᱜᱟ ᱠᱟᱱᱟᱭ, ᱦᱟᱯᱲᱟᱢ ᱠᱟᱱ ᱛᱟᱢᱟᱭ᱾ ᱟᱨ ᱱᱩᱭ ᱞᱟᱴ ᱥᱟᱦᱮᱵ ᱫᱚ ᱢᱮᱢᱮᱱ ᱠᱟᱱᱟᱭ, ᱞᱟᱹᱭᱫᱟᱭ ᱵᱷᱩᱛ ᱠᱟᱱᱟᱭ, ᱡᱟᱛᱮ ᱵᱟᱭ ᱦᱤᱡᱩᱜ ᱢᱟᱭ᱾ ᱤᱱᱟᱹ ᱞᱮᱠᱟᱛᱮ ᱦᱟᱱᱮ ᱜᱩᱲᱜᱩ ᱟᱨ ᱡᱟᱦᱟᱸ ᱯᱮᱨᱮᱠᱤᱧ ᱢᱮᱱ ᱠᱟᱜ, ᱚᱱᱟ ᱫᱚ ᱚᱸᱰᱮ ᱴᱷᱚᱠᱟᱣᱟᱭ, ᱞᱳᱦᱟ ᱠᱟᱱᱟ ᱟᱨ ᱵᱷᱩᱛ ᱟᱥᱵᱮ ᱱᱟ ᱵᱟᱝᱞᱟ᱾